ᱮᱱᱟ ᱢᱟ, ᱱᱩᱭ ᱫᱟᱹᱭ ᱫᱚ ᱢᱟᱥᱮ ᱱᱤᱛ ᱦᱚᱸ ᱵᱟᱭ ᱥᱮᱴᱮᱨ ᱞᱮᱱᱟ᱾ ᱦᱮᱸ, ᱚᱠᱛᱚ ᱠᱚ ᱦᱩᱭᱩᱜ ᱠᱟᱱ ᱫᱚ ᱢᱟᱥᱮ᱾ ᱦᱮᱸ, ᱤᱧ ᱢᱟ ᱥᱚᱡᱽ ᱵᱚᱡᱽ ᱠᱟᱛᱮᱧ ᱚᱰᱚᱠ ᱦᱮᱡ ᱮᱱᱟ, ᱟᱡᱟᱜ ᱫᱚ ᱫᱮᱠᱷᱟ ᱜᱮ ᱵᱟᱹᱪᱩᱜ ᱛᱟᱭ᱾ ᱛᱤᱱᱟᱹᱜ ᱛᱟᱨᱟ ᱥᱚᱡᱽ ᱡᱟᱣᱨᱟᱜ ᱠᱟᱱᱟ, ᱦᱟᱯᱮ ᱪᱟᱞᱟᱣ ᱠᱟᱛᱮᱧ ᱦᱚᱦᱚ ᱟᱹᱜᱩᱭᱟ᱾ ᱡᱩᱫᱤ ᱥᱚᱡᱚᱜ ᱠᱟᱱ ᱠᱷᱟᱱ, ᱩᱱᱤ ᱢᱟ ᱥᱚᱡᱚᱜ ᱠᱟᱱ ᱜᱮ, ᱪᱟᱹᱞᱩ ᱠᱟᱜ ᱜᱮ, ᱟᱡ ᱛᱮᱫᱚ ᱵᱟᱭ ᱞᱚᱜᱚᱱᱚᱜᱼᱟ, ᱤᱧ ᱜᱮ ᱞᱚᱜᱚᱱ ᱦᱩᱭᱟᱹᱧᱟ᱾ ᱦᱟᱯᱮᱧ ᱪᱟᱞᱟᱣ ᱞᱮᱱ᱾ ᱮᱱᱟ ᱫᱟᱹᱭ ᱱᱟ᱾ ᱮᱱᱟ ᱢᱟ, ᱢᱟ᱾ ᱪᱮᱫ ᱮᱢ ᱪᱤᱠᱟᱹᱭᱮᱫᱼᱟ ᱢᱟ? ᱮᱱᱟ ᱱᱚᱣᱟ ᱜᱟᱢᱞᱟ ᱠᱟᱹᱴᱤᱡ ᱤᱧ ᱥᱟᱯᱷᱟ ᱧᱚᱜᱮᱜᱼᱟ, ᱵᱷᱤᱛᱤᱨ ᱡᱚᱸᱫᱽᱨᱟ ᱟᱠᱟᱱ ᱛᱮ᱾ ᱱᱚᱣᱟ ᱜᱮ ᱥᱟᱯᱷᱟᱭ ᱢᱮ ᱟᱢ ᱫᱚ᱾ ᱟᱫᱚ ᱴᱟᱭᱤᱢ ᱱᱟ ᱠᱚᱫᱚᱢ ᱩᱭᱦᱟᱹᱨᱮᱜᱼᱟ ᱥᱮ ᱵᱟᱝ? ᱚᱱᱟ ᱴᱟᱭᱤᱢ ᱫᱚ ᱤᱧ ᱫᱚ ᱜᱷᱩᱲᱤᱧ ᱦᱚᱨᱚᱜ ᱠᱟᱜᱼᱟ, ᱴᱟᱭᱤᱢ ᱤᱧ ᱩᱭᱦᱟᱹᱨᱟ, ᱠᱷᱟᱹᱞᱤ ᱡᱮ ᱟᱢᱮᱢ ᱞᱟᱹᱭᱮᱜᱼᱟ ᱢᱮ᱾ ᱯᱷᱳᱱ ᱨᱮ ᱩᱭᱩᱝ ᱟᱢ ᱥᱮ᱾ ᱯᱷᱳᱱ ᱵᱟᱠᱷᱟᱱ ᱨᱮ? ᱤᱭᱟᱹ ᱚᱱᱟ ᱠᱟᱸᱛ ᱨᱮ ᱵᱟᱯᱮ ᱞᱟᱴᱷᱟ ᱟᱠᱟᱫᱼᱟ ᱜᱷᱚᱱᱴᱟ? ᱚᱱᱟ ᱞᱟᱴᱷᱟ ᱢᱟ ᱢᱮᱱᱟᱜ ᱜᱮ, ᱴᱟᱭᱤᱢ ᱢᱟ ᱟᱹᱪᱩᱨᱚᱜ ᱠᱟᱱ ᱜᱤᱧ ᱧᱮᱞᱮ, ᱟᱫᱚ ᱪᱮᱫ ᱚᱱᱠᱟ ᱫᱚᱢ ᱨᱟᱣ ᱨᱟᱜ ᱠᱟᱱᱟ? ᱮᱱᱟ ᱫᱟᱹᱭ, ᱱᱟᱣᱟ ᱯᱮᱲᱟ ᱠᱚ ᱥᱮᱴᱮᱨᱚᱜ ᱞᱟᱜᱟᱫ ᱫᱚ᱾ ᱱᱟᱣᱟ ᱯᱮᱲᱟ? ᱟᱨ ᱵᱟᱪᱮᱛᱟ᱾ ᱪᱚᱨᱚᱠ ᱪᱚᱨᱚᱠ ᱠᱚ᱾ ᱮᱱᱟ ᱪᱚᱨᱚᱠ ᱪᱚᱨᱚᱠ ᱠᱚ ᱫᱚ ᱵᱟᱝᱟ᱾ ᱟᱫᱚ? ᱱᱟᱣᱟ ᱯᱮᱲᱟ᱾ ᱮᱱᱟ ᱱᱟᱣᱟ ᱯᱮᱲᱟ ᱚᱠᱟ ᱥᱟᱵᱚᱱ ᱥᱩᱱᱩᱢ ᱚᱡᱚᱜ ᱟᱛᱮ ᱥᱮ ᱚᱠᱟ ᱞᱮᱠᱟ ᱱᱟᱣᱟ ᱯᱷᱟᱨᱪᱟ ᱜᱮᱭᱟ? ᱩᱱᱠᱩ ᱯᱷᱟᱨᱪᱟ ᱫᱚ ᱵᱟᱝᱟ᱾ ᱮᱱᱟ ᱯᱷᱞᱤᱯᱠᱟᱨᱴ ᱠᱷᱚᱡ ᱱᱟᱣᱟ ᱫᱚᱛᱚᱢ ᱚᱰᱟᱨᱟ, ᱪᱚᱨᱚᱠ ᱜᱮ ᱧᱮᱞᱚᱜᱼᱟ, ᱥᱟᱯᱷᱟ ᱜᱮ ᱧᱮᱞᱚᱜᱼᱟ᱾ ᱵᱟᱡᱟᱨ ᱠᱷᱚᱡ ᱱᱟᱣᱟ ᱡᱤᱱᱤᱥᱮᱢ ᱟᱹᱜᱩᱭᱟ, ᱯᱷᱟᱨᱪᱟ ᱯᱷᱟᱨᱪᱤ ᱧᱮᱞᱚᱜᱼᱟ, ᱚᱱᱟ ᱠᱟᱛᱷᱟᱢ ᱞᱟᱹᱭᱟ᱾ ᱚᱱᱟ ᱫᱚ ᱵᱟᱝᱟ᱾ ᱮᱱᱟ ᱟᱫᱚ? ᱱᱟᱣᱟ ᱯᱮᱲᱟ ᱢᱟᱱᱮ ᱮᱱᱟ ᱠᱩᱲᱤ ᱧᱮᱧᱮᱞ ᱠᱚ ᱦᱤᱡᱩᱜ ᱠᱟᱱ ᱫᱚ᱾ ᱚ ᱦᱚ᱾ ᱮᱱᱟ ᱚᱱᱟ ᱠᱟᱛᱷᱟᱢ ᱞᱟᱹᱭᱟ, ᱤᱭᱟᱹ ᱡᱟᱢᱟᱭ ᱜᱨᱩᱯ ᱠᱚ ᱦᱤᱡᱩᱜ ᱠᱟᱱᱟ᱾ ᱦᱳᱭ᱾ ᱚᱱᱠᱟ ᱡᱟᱦᱟᱱᱟᱜ ᱮᱢ ᱞᱟᱹᱭᱟ, ᱛᱚᱵᱮᱧ ᱵᱩᱡᱷᱟᱹᱣᱟ ᱥᱮ᱾ ᱡᱟᱢᱟᱭ ᱫᱚ ᱟᱹᱣᱨᱤ ᱡᱟᱢᱟᱭ ᱟᱱᱛᱮ, ᱡᱟᱢᱟᱭ ᱦᱳᱭ, ᱜᱨᱩᱯ᱾ ᱦᱳᱭ᱾ ᱦᱳᱭ᱾ ᱚ ᱦᱚᱸ, ᱦᱟᱹᱱᱠᱩ ᱛᱟᱠᱚᱭ ᱢᱟᱹᱭ ᱵᱟ᱾ ᱦᱳᱭ ᱱᱟ, ᱫᱟᱹᱭ ᱛᱟᱠᱚᱭ᱾ ᱢᱟᱨᱟᱝ ᱫᱟᱹᱭ ᱛᱟᱠᱚᱭ, ᱦᱳᱭ, ᱦᱳᱭ, ᱦᱳᱭ᱾ ᱟᱪᱪᱷᱟ, ᱟᱪᱪᱷᱟ᱾ ᱞᱚᱜᱚᱱ ᱪᱟᱵᱟᱭᱱᱟ ᱠᱚ ᱞᱟᱹᱭ ᱠᱚ, ᱚᱠᱟ ᱪᱟᱵᱟᱭᱱᱟ ᱯᱮ? ᱫᱮᱞᱟ, ᱟᱹᱛᱩ ᱨᱮᱱ ᱵᱟᱹᱦᱩ ᱠᱩᱲᱤ ᱠᱚᱫᱚ ᱯᱮ ᱥᱮᱴᱮᱨᱚᱜᱼᱟ ᱥᱮ ᱵᱟᱝ? ᱟᱹᱛᱩ ᱨᱮᱱ ᱵᱟᱹᱦᱩ ᱠᱩᱲᱤ ᱵᱟᱢ ᱥᱮᱴᱮᱨᱚᱜ ᱠᱷᱟᱱ ᱠᱟᱹᱢᱤ ᱵᱟᱝ ᱜᱟᱱᱚᱜᱼᱟ᱾ ᱮᱱᱟ ᱫᱟᱹᱭ᱾ ᱦᱮᱸ? ᱟᱭᱱᱚᱢ ᱠᱟᱡᱚᱞ ᱠᱚᱢ ᱞᱟᱜᱟᱣ ᱟᱠᱟᱱᱟ ᱵᱟᱝ? ᱟᱞᱚᱢ ᱮᱱᱟ ᱟᱢ ᱜᱮ ᱞᱟᱡᱟᱣ ᱱᱟᱣᱟ ᱦᱚᱪᱚᱧᱟ᱾ ᱯᱮᱲᱟ ᱞᱮᱠᱟ ᱵᱟᱢ ᱥᱟᱡᱟᱣ ᱠᱟᱱᱟ᱾ ᱤᱧ ᱫᱚ ᱱᱚᱣᱟ ᱫᱚ ᱰᱮᱞᱤ ᱥᱟᱡᱟᱣ ᱠᱟᱱ ᱛᱤᱧᱟ ᱱᱟ᱾ ᱰᱮᱞᱤ ᱵᱟᱝ? ᱱᱚᱝᱠᱟ ᱡᱩᱫᱤ ᱮᱴᱟᱜ ᱨᱚᱠᱚᱢᱤᱧ ᱥᱟᱡᱟᱜ ᱠᱷᱟᱱ ᱟᱨᱦᱚᱸ ᱛᱤᱱᱟᱹᱜ ᱢᱟᱞᱟ ᱠᱚ, ᱛᱤᱱᱟᱹᱜ ᱥᱟᱠᱚᱢ ᱠᱚ ᱢᱮᱱᱟᱜ ᱛᱤᱧᱟ ᱵᱩᱡᱷᱟᱹᱣ᱾ ᱮᱱᱟ ᱫᱟᱹᱭ᱾ ᱦᱮᱸ᱾ ᱮᱱᱟ ᱯᱟᱜᱽᱨᱟ ᱡᱚᱛᱚ ᱱᱟᱣᱟᱱᱟᱜ ᱱᱤᱭᱟᱹ ᱫᱮᱠᱷᱟ ᱫᱚ ᱦᱟᱛᱟᱣ ᱮᱱᱟ ᱥᱮ ᱦᱟᱱᱟ ᱢᱟ ᱱᱟᱥᱮᱱᱟᱜ ᱤᱭᱟᱹ ᱧᱚᱜ ᱞᱮᱱᱟ ᱥᱮ ᱦᱮᱸᱫᱮ ᱡᱚᱱᱫᱨᱟ ᱧᱚᱜ ᱞᱮᱱᱟ᱾ ᱦᱮᱸ᱾ ᱮᱱᱟ ᱦᱳᱭ, ᱱᱮᱜᱼᱮ ᱱᱤᱭᱟᱹ ᱫᱷᱟᱣ ᱤᱭᱟᱹ ᱴᱷᱮᱱ ᱠᱷᱚᱱᱤᱧ ᱦᱟᱛᱟᱣ ᱠᱟᱜᱼᱟ, ᱩᱱᱤ, ᱩᱱᱠᱩ ᱠᱚ ᱟᱹᱜᱩᱭ ᱫᱚ᱾ ᱯᱷᱤᱨᱤ ᱵᱟᱞᱟ ᱟᱹᱜᱩᱭ ᱫᱚ᱾ ᱯᱷᱤᱨᱤ ᱵᱟᱞᱟ ᱥᱴᱮᱥᱚᱱᱟᱨᱤ᱾ ᱚ, 10 ᱴᱟᱠᱟ ᱛᱮ ᱥᱮ ᱱᱟ? ᱦᱳᱭ᱾ 10 ᱴᱟᱠᱟ ᱛᱮᱜᱤᱧ ᱪᱚᱲᱟᱣ ᱦᱟᱛᱟᱲ ᱟᱠᱟᱱᱟ ᱱᱟ ᱱᱮᱛᱟᱨ ᱫᱚ᱾ ᱥᱚᱱᱟ ᱞᱮᱠᱟ ᱧᱮᱞᱚᱜ ᱠᱟᱱᱟ ᱱᱟ ᱫᱚ᱾ ᱚ᱾ ᱚ, ᱡᱟᱦᱟᱸ ᱜᱚᱫ ᱟᱠᱟᱱ᱾ ᱮᱱᱟ ᱪᱚᱞᱚ ᱞᱟᱝ᱾ ᱫᱮᱞᱟ ᱞᱚᱜᱚᱱ᱾ ᱪᱚᱞᱚ ᱞᱟᱝ ᱱᱟ, ᱞᱚᱜᱚᱱ ᱧᱚᱜ᱾ ᱮᱱᱟ ᱢᱟᱹᱭ᱾ ᱮ ᱱᱟ᱾ ᱮ ᱥᱩᱱᱫᱽᱨᱤ, ᱵᱟᱹᱦᱩ᱾ ᱟᱢ ᱫᱚ ᱪᱤᱞᱤᱢ ᱠᱚᱭᱚᱜ ᱵᱟᱲᱟᱭᱮᱫ ᱠᱚᱣᱟ ᱥᱩᱱᱫᱽᱨᱤ? ᱪᱤᱞᱤ ᱵᱟ? ᱦᱮᱸ? ᱪᱤᱞᱤ ᱦᱚᱸ ᱵᱟᱝᱟ, ᱟᱞᱮ ᱵᱟᱹᱦᱩ ᱜᱤᱧ ᱠᱚᱭᱚᱜ ᱮ ᱠᱟᱱ ᱛᱟᱦᱮᱸᱫ᱾ ᱟᱹᱰᱤ ᱡᱷᱟᱠᱟᱥ ᱮᱢ ᱧᱮᱞᱚᱜ ᱠᱟᱱ ᱛᱟᱦᱮᱱᱟ᱾ ᱟᱯᱮ ᱵᱟᱹᱦᱩ ᱫᱚᱭ ᱚᱠᱟᱭᱮᱱᱟᱭ? ᱟᱞᱮ ᱵᱟᱹᱦᱩ ᱵᱟ? ᱦᱳᱭ᱾ ᱚᱱᱛᱮ ᱪᱟᱞᱟᱣ ᱠᱟᱱᱟᱭ ᱞᱩᱜᱽᱲᱤ ᱥᱟᱯᱷᱟ᱾ ᱞᱩᱜᱽᱲᱤ ᱥᱟᱯᱷᱟᱭ ᱪᱟᱞᱟᱣᱮᱱᱟ, ᱟᱞᱟᱝ ᱮ ᱞᱟᱹᱭᱟᱫ ᱞᱟᱝ ᱛᱮ ᱞᱚᱜᱚᱱ ᱦᱤᱡᱩᱜ, ᱟᱡ ᱫᱚ ᱞᱩᱜᱽᱲᱤ ᱥᱟᱯᱷᱟᱭ ᱪᱟᱞᱟᱣ ᱠᱟᱱᱟ᱾ ᱦᱤᱡᱩᱜ ᱟᱭ ᱱᱟᱦᱟᱜ᱾ ᱟᱹᱰᱤ ᱱᱟᱯᱟᱭᱮᱢ ᱧᱮᱞᱚᱜ ᱠᱟᱱᱟ, ᱯᱩᱨᱟᱹ ᱠᱚ ᱠᱩᱥᱤ ᱩᱛᱟᱹᱨᱚᱜᱼᱟ᱾ ᱠᱩᱥᱤ ᱩᱛᱟᱹᱨᱚᱜᱼᱟ ᱠᱚ, ᱱᱚᱝᱠᱟ ᱥᱚᱡᱽ ᱥᱟᱯᱲᱟᱣ ᱜᱮ ᱫᱚᱨᱠᱟᱨ᱾ ᱟᱹᱰᱤ ᱪᱮᱦᱨᱟ ᱱᱚᱜᱼᱚ ᱱᱟ ᱠᱚ ᱧᱮᱞᱚᱜ ᱠᱟᱱᱟ᱾ ᱮᱱᱟᱱᱟᱜ ᱫᱚᱛᱚ ᱫᱚ ᱚᱠᱟᱨᱮᱢ ᱠᱤᱨᱤᱧ? ᱱᱚᱣᱟ ᱵᱟ? ᱦᱳᱭ᱾ ᱚᱱᱞᱟᱭᱤᱱ ᱛᱤᱧ ᱚᱰᱟᱨ ᱞᱮᱜᱼᱟ᱾ ᱚᱱᱞᱟᱭᱤᱱ ᱵᱟ? ᱦᱳᱭ᱾ ᱚᱱᱞᱟᱭᱤᱱ, ᱱᱮᱛᱟᱨ ᱠᱩᱲᱤ ᱜᱤᱫᱽᱨᱟᱹ ᱫᱚ ᱚᱱᱞᱟᱭᱤᱱ ᱮᱜᱼᱟ ᱠᱚ᱾ ᱚᱱᱞᱟᱭᱤᱱ ᱢᱟᱱᱮ ᱚᱞ ᱟᱯᱮ ᱚᱱᱟ ᱨᱮ ᱞᱟᱭᱤᱱ ᱠᱟᱛᱮᱫ ᱵᱟ? ᱵᱟᱝᱟ᱾ ᱟᱫᱚ? ᱚᱱᱟ ᱫᱚ ᱢᱳᱵᱟᱭᱤᱞ ᱨᱮ ᱤᱭᱟᱹ ᱦᱩᱭᱩᱜᱼᱟ, ᱚᱰᱟᱨ ᱦᱩᱭᱩᱜᱼᱟ ᱧᱮᱞ ᱠᱟᱛᱮ᱾ ᱚ ᱦᱚᱸ, ᱥᱩᱠᱨᱤ ᱞᱮᱠᱟ ᱠᱚ ᱚᱸᱰᱨᱚ, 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 ᱚᱸᱰᱨᱚ᱾ ᱥᱩᱠᱨᱤ ᱞᱮᱠᱟ ᱚᱸᱰᱨᱚ, ᱚᱸᱰᱨᱚ ᱫᱚ ᱵᱟᱝᱟ᱾ ᱟᱫᱚ? ᱢᱳᱵᱟᱭᱤᱞ ᱨᱮ ᱧᱮᱞ ᱠᱟᱛᱮ ᱴᱤᱯᱟᱹᱣ ᱦᱩᱭᱩᱜᱼᱟ, ᱚᱠᱟ ᱫᱚᱛᱚᱢ ᱠᱩᱥᱤᱭᱟᱜ ᱠᱟᱱᱟ ᱚᱱᱟᱢ ᱢᱟᱜᱟᱣᱟ᱾ ᱚ᱾ ᱴᱤᱯᱟᱹᱣ ᱠᱷᱟᱱ ᱜᱮ ᱫᱚᱛᱚ ᱥᱮᱴᱮᱨᱚᱜᱼᱟ᱾ ᱦᱟᱯᱮ, ᱦᱟᱯᱮ, ᱠᱟᱹᱴᱤᱡ ᱛᱟᱞᱟᱝ ᱫᱩᱲᱩᱵ ᱧᱚᱜ ᱟᱛᱤᱧ ᱨᱚᱯᱚᱲ ᱞᱮᱱ ᱜᱮ᱾ ᱮᱱᱟ ᱤᱧ ᱪᱮᱫ ᱠᱚ ᱚᱱᱠᱟ ᱥᱟᱱᱟᱧ ᱠᱟᱱᱟ, ᱤᱧ ᱢᱤᱫᱴᱟᱝ ᱥᱚᱱᱟ ᱨᱮᱱᱟᱜ ᱱᱟ ᱢᱟᱞᱟ ᱴᱤᱯᱟᱹᱣᱟᱹᱧ ᱢᱮᱥᱮ᱾ ᱥᱚᱱᱟ ᱨᱮᱱᱟᱜ ᱢᱟᱞᱟ᱾ ᱦᱮᱸ? ᱥᱚᱱᱟ ᱠᱚᱠᱚ ᱮᱢᱚᱜ ᱛᱮ? ᱮᱱᱟ ᱴᱤᱯᱟᱹᱣ ᱞᱮᱠᱷᱟᱱ ᱦᱤᱡᱩᱜ ᱮᱢ ᱫᱚ ᱵᱟᱢ ᱵᱟᱲᱟᱭᱟ, ᱥᱟᱯᱷᱟ ᱩᱛᱟᱹᱨ ᱢᱮᱭᱟ᱾ ᱮ ᱢᱟᱥᱮ, ᱮᱢᱟᱹᱧ ᱢᱮ, ᱮ ᱦᱤᱞᱤ᱾ ᱧᱮᱞ ᱢᱮ᱾ ᱦᱮᱡ ᱫᱚ ᱦᱤᱡᱩᱜᱼᱟ, ᱚᱱᱟ ᱫᱚ ᱟᱨᱦᱚᱸ ᱚᱠᱚᱭ ᱠᱚᱠᱚ ᱜᱟᱭᱟᱵᱟ ᱟᱛᱨᱟ ᱠᱷᱚᱱ᱾ ᱚ, ᱦᱮᱸ? ᱥᱚᱱᱟ ᱫᱚ ᱯᱟᱪᱮ ᱵᱟᱭ ᱠᱚ ᱮᱢᱚᱜᱼᱟ ᱥᱮ? ᱵᱟᱠᱚ ᱮᱢᱚᱜᱼᱟ᱾ ᱜᱟᱭᱟᱵᱟ ᱠᱚ? ᱮᱴᱟᱜ ᱡᱤᱱᱤᱥ ᱮᱱᱟ ᱥᱚᱱᱟ ᱡᱤᱱᱤᱥ ᱫᱚ ᱵᱟᱥᱮ? ᱦᱮᱸ, ᱦᱮᱸ᱾ ᱮᱱᱟ ᱪᱮᱫ ᱤᱧ ᱞᱟᱹᱭᱟ? ᱪᱮᱫ? ᱦᱮᱸ? ᱪᱮᱫ? ᱮᱱᱟ ᱦᱟᱺᱰᱤ ᱠᱚ ᱧᱟᱢᱚᱜᱼᱟ ᱚᱱᱞᱟᱭᱤᱱ? ᱦᱟᱺᱰᱤ? ᱮᱱᱟ ᱟᱹᱰᱤ ᱚᱡᱚᱵ ᱡᱤᱱᱤᱥ᱾ ᱚᱱᱞᱟᱭᱤᱱ ᱛᱮ ᱧᱟᱢ ᱞᱮᱱᱠᱷᱟᱱ ᱫᱚ ᱚᱲᱟᱜ ᱚᱲᱟᱜ ᱫᱚ ᱪᱮᱫᱟᱜ ᱮᱢ ᱦᱟᱺᱰᱤᱭᱮᱜᱼᱟ ᱱᱟ? ᱦᱮᱸ? ᱵᱟᱠᱚ ᱦᱟᱹᱨ ᱠᱮᱭᱟ ᱵᱟᱝᱟ? ᱚᱠᱚᱭ ᱦᱚᱸ ᱵᱟᱠᱚ ᱦᱟᱹᱨ ᱠᱮᱭᱟ᱾ ᱪᱤᱠᱟᱹᱭᱮᱱᱟ ᱱᱟ ᱵᱟᱹᱦᱩ ᱫᱚ? ᱪᱮᱫᱟᱜ ᱱᱟᱢ ᱯᱟᱴᱮᱫ ᱵᱟᱲᱟᱜ ᱠᱟᱱᱟ? ᱪᱤᱠᱟᱹᱭᱮᱱᱟ? ᱮᱱᱟ ᱫᱟᱹᱭ ᱪᱮᱫ ᱢᱟᱥᱮ ᱮᱢᱟᱹᱭ ᱢᱟᱥᱮ ᱦᱚᱭ᱾ ᱪᱮᱫ? ᱥᱮᱛᱟᱜ ᱛᱮᱦᱮᱧ ᱢᱟ ᱵᱟᱹᱧ ᱴᱟᱺᱰᱤ ᱠᱟᱜᱼᱟ᱾ ᱚ ᱦᱚᱸ, ᱵᱤᱱ ᱴᱟᱺᱰᱤ ᱛᱮ, ᱵᱤᱱ ᱛᱩᱯᱩ ᱛᱮ, ᱵᱤᱱ ᱟᱹᱨᱩᱵ ᱛᱮ, ᱵᱤᱱ ᱤᱭᱟᱹ ᱛᱮᱜᱮ, ᱵᱤᱱ ᱵᱮᱸᱡᱟ ᱦᱩᱛᱩᱢ ᱛᱮᱢ ᱦᱮᱡ ᱟᱠᱟᱱᱟ ᱵᱟᱝᱟ? ᱮᱱᱟ ᱵᱟᱝᱟ, ᱦᱩᱛᱩᱢ ᱫᱚᱧ ᱦᱩᱛᱩᱢ ᱟᱠᱟᱱᱟ, ᱵᱟᱝ ᱧᱮᱞ ᱠᱩᱥᱵᱤ ᱪᱚᱛᱚᱱ ᱡᱩᱸᱫᱽᱨᱤ ᱨᱟᱯᱟᱜ ᱫᱚ᱾ ᱮᱱᱟ ᱚᱱᱠᱟ ᱫᱚ ᱟᱞᱚᱢ ᱮᱜᱮᱨᱟ, ᱟᱢ ᱦᱚᱸ ᱠᱷᱟᱹᱞᱤ ᱦᱟᱯᱮ ᱴᱟᱺᱰᱤ ᱟᱹᱜᱩ ᱞᱮᱜᱮ ᱠᱟᱹᱴᱤᱡ ᱪᱟᱞᱟᱝ᱾ ᱨᱚᱯᱚᱲ ᱦᱟᱛᱟᱲ ᱵᱮᱱ ᱦᱳᱭ᱾ ᱮᱱᱟ ᱟᱹᱰᱤ ᱡᱳᱨ ᱩᱥᱟᱹᱨ ᱠᱤᱫᱤᱧ ᱠᱟᱱᱟ᱾ ᱫᱩᱫᱩ, ᱞᱚᱜᱚᱱ ᱪᱟᱞᱟᱜ ᱢᱮ, ᱞᱚᱜᱚᱱ ᱪᱟᱞᱟᱜ ᱢᱮ᱾ ᱦᱩᱡᱩᱨ ᱮᱢᱟᱱᱮᱢ ᱪᱟᱞᱟᱜ ᱢᱮ ᱞᱚᱜᱚᱱ᱾ ᱟᱨ ᱵᱟᱝᱠᱷᱟᱱ ᱡᱟᱦᱟᱸ ᱞᱮᱠᱟ ᱱᱟᱦᱟᱜ᱾ ᱠᱷᱟᱹᱞᱤ ᱱᱩᱭ ᱫᱚ ᱪᱮᱫ ᱮᱱᱟ, ᱟᱢ ᱫᱚ ᱦᱟᱸᱜ ᱟᱨ ᱛᱤᱱᱟᱹᱜ ᱫᱤᱱ ᱯᱚᱨᱮ ᱜᱮ ᱦᱟᱸᱜ ᱟᱢ ᱫᱚ ᱛᱚᱵᱮ ᱞᱮ ᱵᱤᱫᱟᱹᱭ ᱢᱮᱭᱟ, ᱵᱩᱡᱷᱟᱹᱣ? ᱦᱳᱭ᱾ ᱫᱚᱝ ᱠᱟᱹᱴᱤᱡ ᱦᱟᱸᱜ ᱮᱱᱮᱡ ᱦᱩᱭᱩᱜᱼᱟ, ᱵᱩᱡᱷᱟᱹᱣ? ᱦᱳᱭ᱾ ᱫᱚᱢᱮ ᱱᱟᱦᱟᱜ ᱮᱱᱮᱡ ᱡᱚᱝᱟᱜ ᱢᱮ᱾ ᱦᱳᱭ, ᱫᱚᱝ, ᱢᱟᱱᱮ ᱱᱚᱝᱠᱟᱧ ᱮᱱᱮᱡᱟ, ᱪᱮᱫ ᱤᱧ ᱞᱟᱹᱭᱮᱜᱼᱟ, ᱢᱟᱱᱮ ᱠᱷᱟᱹᱞᱤ ᱮᱱᱮᱡ᱾ ᱮ ᱥᱩᱱᱫᱨᱤ, ᱚᱠᱚᱭ ᱱᱟ ᱱᱩᱭ ᱫᱚ? ᱱᱩᱭ ᱵᱟ? ᱦᱮᱸ? ᱱᱩᱭ ᱫᱚ ᱦᱟᱹᱱᱤ ᱜᱮ᱾ ᱦᱮᱸ? ᱦᱟᱹᱱᱤ ᱜᱮ᱾ ᱦᱟᱹᱱᱤ? ᱦᱳᱭ᱾ ᱮᱭ, ᱥᱟᱞᱜᱮ ᱱᱩᱭ ᱜᱮ ᱟᱢ ᱫᱚᱢ ᱞᱟᱹᱭ᱾ ᱵᱟᱝᱟ, ᱦᱤᱞᱤ, ᱦᱤᱞᱤ᱾ ᱦᱤᱞᱤᱭᱟ, ᱦᱳᱭ, ᱦᱳᱭ᱾ ᱛᱚᱵᱮ ᱤᱧ ᱫᱟᱹᱭ᱾ ᱵᱟᱹᱵᱩ, ᱚᱠᱚᱭ ᱟᱢ ᱫᱚ? ᱮ ᱫᱟᱹᱭ, ᱤᱧ ᱜᱮ᱾ ᱵᱚᱠᱚᱢ ᱠᱚᱲᱟ᱾ ᱦᱳᱭ᱾ ᱥᱟᱹᱨᱤ? ᱦᱳᱭ᱾ ᱤᱧ ᱫᱚ ᱦᱟᱱᱟ ᱤᱭᱟᱹ ᱥᱮᱫ ᱨᱮᱜᱤᱧ ᱛᱟᱦᱮᱱᱟ, ᱵᱟᱹᱨᱤᱯᱟᱫᱟ ᱵᱟᱡᱟᱨ ᱥᱮᱫ ᱨᱮᱜᱮ᱾ ᱚ ᱦᱚᱸ᱾ ᱦᱳᱭ, ᱦᱳᱭ᱾ ᱚᱠᱟ ᱥᱮᱫ ᱚᱲᱟᱜ ᱛᱟᱯᱮ ᱫᱚ? ᱦᱮᱸ? ᱚᱠᱟ ᱥᱮᱫ? ᱦᱟᱱᱟ ᱰᱩᱝᱨᱤ ᱴᱚᱞᱟ᱾ ᱰᱩᱝᱨᱤ ᱴᱚᱞᱟ᱾ ᱦᱳᱭ᱾ ᱦᱟᱱᱟ ᱨᱟᱭᱨᱚᱝᱯᱩᱨ᱾ ᱦᱳᱭ᱾ ᱚ ᱦᱚᱸ᱾ ᱚᱸᱰᱮ ᱩᱛᱟᱹᱨ ᱜᱮ ᱟᱞᱮ ᱫᱚ᱾ ᱦᱮᱸ, ᱨᱟᱭᱨᱚᱝᱯᱩᱨ ᱥᱮᱱᱟᱜ᱾ ᱦᱳᱭ, ᱦᱳᱭ᱾ ᱮ ᱵᱟᱹᱵᱩ, ᱵᱩᱨᱩ ᱫᱤᱥᱚᱢ ᱟᱹᱰᱤ ᱡᱳᱨ ᱧᱮᱞ ᱥᱟᱱᱟᱧ ᱠᱟᱱᱟ᱾ ᱧᱮᱞ ᱥᱟᱱᱟ? ᱦᱮᱸ᱾ ᱚ, ᱪᱟᱞᱟᱣ ᱵᱟᱲᱟᱜ ᱜᱮᱭᱟ ᱵᱚᱱ᱾ ᱵᱩᱨᱩ ᱫᱤᱥᱚᱢ ᱨᱮ ᱯᱮᱲᱟ ᱥᱟᱱᱟᱧ ᱠᱟᱱᱟ ᱟᱹᱰᱤ ᱡᱳᱨ᱾ ᱦᱳᱭ, ᱟᱫᱚ ᱱᱟᱜ ᱪᱟᱞᱟᱜ ᱢᱮ ᱱᱟᱜ ᱟᱹᱞᱤᱧ᱾ ᱦᱳᱭ, ᱟᱫᱚ ᱟᱹᱞᱤᱧ ᱯᱮᱲᱟ ᱯᱮᱲᱟ ᱢᱟᱱᱮ ᱪᱮᱫ ᱞᱮᱠᱟ? ᱦᱳᱭ᱾ ᱟᱨ ᱢᱤᱫ ᱛᱮᱞᱮ ᱚᱞᱚᱜ ᱛᱟᱦᱮᱸᱫ ᱥᱮ᱾ ᱚ ᱦᱚᱸ᱾ ᱟᱫᱚ ᱱᱚᱰᱮ ᱜᱟᱛᱮ ᱠᱚᱲᱟ ᱚᱲᱟᱜ ᱤᱧ ᱦᱮᱡ ᱞᱮᱱᱟ᱾ ᱟᱪᱪᱷᱟ, ᱟᱪᱪᱷᱟ, ᱵᱩᱡᱷᱟᱹᱣ ᱠᱮᱜᱼᱟᱹᱧ᱾ ᱦᱳᱭ᱾ ᱚ, ᱟᱫᱚ ᱧᱮᱯᱮᱞ ᱛᱚᱨᱟᱜ ᱠᱟᱱᱟ ᱵᱤᱱ? ᱧᱮᱯᱮᱞ ᱛᱚᱨᱟ ᱜᱚᱫᱚᱜ ᱠᱟᱹᱱᱟᱹᱧ᱾ ᱟᱫᱚ ᱡᱟᱶᱟᱭ ᱠᱟᱛᱷᱟ ᱠᱚᱢ ᱞᱟᱹᱭ ᱠᱟᱣᱫᱮᱭᱟ, ᱛᱮᱦᱮᱧ ᱧᱮᱧᱮᱞ ᱠᱚ ᱦᱤᱡᱩᱜ ᱠᱟᱱ? ᱦᱮᱸ, ᱞᱟᱹᱭ ᱠᱟᱣᱫᱮᱭᱟ᱾ ᱦᱳᱭ, ᱞᱟᱹᱭ ᱫᱚ ᱞᱟᱹᱭ ᱜᱮ, ᱟᱫᱚ ᱩᱛᱠᱟᱹᱢ ᱟᱨ ᱦᱳᱭ, ᱡᱮ ᱛᱤᱱᱟᱹᱜ ᱵᱚ? ᱦᱮᱸ? ᱧᱮᱧᱮᱞ ᱫᱚ ᱵᱟᱝᱟ, ᱱᱩᱭ ᱜᱮ ᱤᱧ ᱫᱚ ᱱᱩᱭ ᱡᱟᱶᱟᱭ᱾ ᱮ ᱵᱟᱹᱵᱩ, ᱚᱱᱠᱟ ᱵᱟ, ᱠᱟᱛᱷᱟ ᱵᱤᱱ ᱢᱟᱲᱟᱝ ᱪᱟᱵᱟ ᱠᱟᱜᱼᱟ᱾ ᱦᱳᱭ ᱫᱮ, ᱟᱫᱚ ᱵᱚᱛᱚᱨ ᱠᱚᱛᱮ, ᱞᱟᱡᱟᱣ ᱠᱚᱛᱮ ᱟᱫᱚ ᱵᱟᱹᱧ ᱞᱟᱹᱭ ᱫᱟᱲᱮᱭᱟᱜ ᱠᱟᱱ ᱛᱟᱦᱮᱸᱫ᱾ ᱮ ᱵᱟᱹᱵᱩ, ᱚᱱᱠᱟ᱾ ᱟᱫᱚ ᱛᱮᱦᱮᱧ ᱫᱚ ᱪᱮᱫ ᱠᱟᱹᱢᱤᱢ ᱦᱮᱡ ᱞᱮᱱᱟ ᱥᱮ? ᱠᱟᱹᱢᱤ ᱫᱚ ᱟᱫᱚ ᱚᱱᱮ ᱞᱟᱹᱭᱟᱫ ᱢᱮ ᱫᱚ, ᱚᱱᱮ ᱚᱱᱟᱜᱮ ᱟᱫᱚ᱾ ᱚᱱᱟᱜᱮ? ᱤᱧ ᱜᱤᱧ ᱞᱟᱹᱭ ᱠᱮᱭᱟ ᱦᱩᱱᱟᱹᱝ, ᱟᱫᱚᱧ ᱞᱟᱹᱭᱮᱫᱼᱟ ᱯᱟᱞᱮ ᱪᱮᱫ ᱞᱮᱠᱟᱢ ᱨᱟᱹᱜᱤ ᱮᱢᱟᱱᱚᱜᱼᱟ, ᱚᱱᱟ ᱠᱚ ᱠᱷᱟᱹᱛᱤᱨ᱾ ᱮ ᱵᱟᱹᱵᱩ, ᱤᱧ ᱢᱟ ᱫᱟᱭᱤᱛᱛᱚ ᱠᱚ ᱮᱢ ᱠᱟᱣᱫᱤᱧᱟ, ᱱᱩᱭᱤᱧ ᱠᱚᱭᱚᱜ ᱦᱟᱛᱟᱲ ᱠᱟᱫᱮᱭᱟ, ᱵᱩᱡᱷᱟᱹᱣ? ᱚ ᱦᱚᱸ᱾ ᱟᱫᱚ ᱠᱟᱛᱷᱟ ᱦᱩᱭᱩᱜ ᱠᱟᱱᱟ, ᱪᱮᱫ ᱤᱧ ᱞᱟᱹᱭᱮᱜᱼᱟ? ᱦᱮᱸ᱾ ᱟᱫᱚ ᱱᱩᱭ ᱵᱮᱜᱚᱨ ᱵᱟᱢ ᱛᱟᱦᱮᱸ ᱫᱟᱲᱮᱭᱟᱜ ᱛᱮ? ᱟᱫᱚ ᱵᱟᱹᱧ ᱛᱟᱦᱮᱸ ᱫᱟᱲᱮᱭᱟᱜ ᱠᱟᱱ ᱜᱮᱫᱚ ᱫᱟᱹᱭ, ᱥᱟᱹᱨᱤᱜᱮ, ᱮᱠᱞᱟ ᱛᱤᱱᱟᱹᱜ ᱫᱤᱱ ᱢᱟᱥᱮ? ᱵᱟᱢ ᱛᱤᱱᱟᱹᱜ ᱛᱟᱦᱮᱸ ᱫᱤᱱ ᱫᱟᱲᱮᱭᱟᱜ᱾ ᱛᱟᱦᱮᱱᱟ ᱟᱫᱚ? ᱫᱩᱞᱟᱹᱲ ᱠᱟᱜᱼᱟ ᱵᱤᱱ ᱠᱷᱩᱵ ᱢᱚᱱᱮ ᱮᱢ ᱠᱟᱛᱮ᱾ ᱦᱳᱭ ᱫᱮ, ᱚᱱᱟ ᱡᱚᱛᱚᱣᱟᱜ ᱮᱢ ᱵᱩᱡᱷᱟᱹᱣ ᱤᱫᱤ ᱜᱚᱫ ᱠᱮᱫ᱾ ᱮ ᱫᱟᱹᱭ, ᱪᱮᱫ ᱤᱧ ᱢᱮᱱᱮᱫᱼᱟ, ᱦᱮᱸ? ᱦᱮᱸ᱾ ᱟᱫᱚ ᱤᱫᱤ ᱛᱚᱨᱟ ᱞᱮᱠᱷᱟᱱ ᱜᱟᱱ ᱠᱚᱜᱼᱟ᱾ ᱤᱫᱤ ᱩᱛᱟᱹᱨᱮᱭᱟᱢ? ᱦᱚᱸ᱾ ᱮ ᱵᱟᱹᱵᱩᱢ ᱤᱫᱤ ᱩᱛᱟᱹᱨᱮᱭᱟ? ᱤᱫᱤ ᱩᱛᱟᱹᱨ ᱜᱮ᱾ ᱮ ᱵᱟᱹᱵᱩ, ᱚᱱᱠᱟ ᱫᱚ ᱵᱟᱹᱧ ᱮᱢᱚᱜᱼᱟ ᱵᱟᱹᱵᱩ᱾ ᱮ ᱫᱮ, ᱮ ᱫᱮ, ᱟᱸᱡᱚᱢ, ᱡᱟᱦᱟᱱᱟᱜ ᱯᱩᱭᱥᱟᱹ ᱠᱚ ᱤᱭᱟᱹ ᱠᱚ ᱵᱩᱡᱷᱟᱹᱣ᱾ ᱦᱮᱸ᱾ ᱚᱱᱟ ᱠᱚᱫᱚ ᱵᱟᱢ ᱚᱥᱩᱵᱤᱫᱷᱟᱜᱼᱟ ᱵᱩᱡᱷᱟᱹᱣ᱾ ᱡᱟᱦᱟᱱᱟᱜ ᱮᱢ ᱫᱚᱨᱠᱟᱨᱚᱜᱼᱟ, ᱚᱱᱟ ᱜᱮᱞᱤᱧ ᱮᱢᱟᱢᱟ᱾ ᱚᱱᱟ ᱜᱮ, ᱟᱨ ᱯᱩᱭᱥᱟᱹ ᱠᱚ? ᱟᱞᱮ ᱫᱚ ᱵᱩᱨᱩ ᱧᱮᱞ ᱠᱚ ᱤᱫᱤ ᱢᱤᱭᱟᱹᱧ ᱚᱱᱛᱮ ᱫᱚ᱾ ᱵᱩᱡᱷᱟᱹᱣ? ᱯᱩᱭᱥᱟᱹ ᱠᱚᱵᱤᱱ ᱤᱢᱟᱹᱧᱟ? ᱢᱟᱥᱚ ᱠᱚ ᱢᱟᱥᱚᱧ ᱮᱢᱟᱢᱟ, ᱯᱩᱨᱟᱹ ᱢᱟᱱᱮ ᱜᱚᱨᱢᱮᱱᱴ ᱮᱢ ᱪᱟᱹᱠᱨᱤ ᱠᱟᱜ ᱞᱮᱠᱟᱢ ᱵᱩᱡᱷᱟᱹᱣ᱾ ᱵᱷᱚᱛᱟ ᱴᱟᱠᱟ ᱞᱮᱠᱟ᱾ ᱵᱷᱚᱛᱟ ᱴᱟᱠᱟ ᱞᱮᱠᱟ? ᱦᱚᱸ, ᱚᱱᱠᱟ ᱜᱮ᱾ ᱯᱷᱳᱱ ᱯᱮ ᱱᱚᱢᱵᱚᱨ ᱤᱫᱤ ᱠᱟᱜ ᱛᱤᱧ᱾ ᱡᱚᱛᱚᱣᱟᱜ ᱞᱤᱧ ᱤᱫᱤ ᱛᱚᱨᱟ᱾ ᱤᱧ ᱴᱷᱮᱱ ᱢᱮᱱᱟᱜ ᱫᱚ᱾ ᱦᱳᱭ, ᱚᱱᱟ ᱜᱮ ᱤᱧ ᱫᱚ ᱯᱷᱳᱱ ᱯᱮ ᱱᱟᱢᱵᱟᱨ᱾ ᱯᱟᱞᱮ ᱚᱲᱟᱜ ᱠᱚᱨᱮ ᱚᱠᱚᱭ ᱠᱚ ᱢᱮᱱᱟᱜ? ᱚᱲᱟᱜ ᱨᱮᱢᱟ ᱵᱟᱹᱱᱩᱜ ᱠᱚᱣᱟ᱾ ᱛᱮᱦᱮᱧ ᱫᱚ 15 ᱴᱟᱠᱟ ᱜᱟᱱ ᱵᱷᱮᱡᱟᱭᱟᱹᱧ ᱵᱤᱱ, ᱦᱟᱺᱰᱤ ᱧᱩ ᱠᱚ ᱦᱤᱡᱩᱜᱼᱟ᱾ ᱵᱷᱮᱡᱟ ᱢᱟᱞᱤᱧ ᱫᱚ ᱠᱷᱟᱹᱞᱤ ᱛᱮᱦᱮᱧ ᱫᱚ 15 ᱴᱟᱠᱟ᱾ ᱚᱠᱚᱭ ᱴᱷᱮᱱ ᱟᱞᱚᱢ ᱞᱟᱹᱭᱟ᱾ ᱵᱟᱝᱟ, ᱵᱟᱹᱧ ᱞᱟᱹᱭᱟ᱾ ᱚᱠᱚᱭ ᱴᱷᱮᱱ ᱟᱞᱚᱢ ᱞᱟᱹᱭᱟ, ᱟᱹᱞᱤᱧ ᱫᱚ ᱛᱮᱦᱮᱧ ᱜᱮ ᱱᱚᱜᱼᱚᱭ ᱪᱟᱸᱫᱚ ᱯᱩᱨᱟᱹᱜᱼᱟ, ᱵᱷᱚᱛᱟ ᱴᱟᱠᱟ ᱞᱮᱠᱟ ᱵᱤᱱ ᱵᱷᱮᱡᱟᱣᱟᱹᱧᱟ᱾ ᱱᱤᱦᱟᱹᱛᱤ, ᱟᱨᱦᱚᱸ ᱛᱟᱞᱟ ᱛᱟᱞᱟ ᱨᱮ ᱟᱨᱦᱚᱸ ᱪᱟᱸᱫᱚ ᱟᱹᱣᱨᱤ ᱯᱩᱨᱟᱹᱜ ᱨᱮᱜᱤᱧ ᱵᱷᱮᱡᱟ ᱜᱚᱫ ᱠᱟᱜᱼᱟ᱾ ᱪᱟᱠᱷᱱᱟ ᱯᱩᱭᱥᱟᱹ ᱛᱟᱞᱟ ᱛᱟᱞᱟ ᱨᱮᱫᱚ ᱵᱷᱮᱡᱟᱭ᱾ ᱱᱤᱦᱟᱹᱛᱤ᱾ ᱦᱮᱸ ᱵᱟᱹᱵᱩ᱾ ᱦᱮᱸ? ᱢᱟ ᱛᱚᱵᱮ ᱟᱢ ᱜᱮᱞᱤᱧ ᱫᱟᱭᱤᱛᱛᱚ ᱦᱚᱴᱚ ᱠᱟᱜ ᱢᱮᱭᱟ, ᱚᱲᱟᱜ ᱦᱚᱲ ᱦᱚᱦᱚ ᱠᱟᱜ ᱢᱮ᱾ ᱦᱳᱭ᱾ ᱪᱚᱞᱚ ᱧᱟᱛᱨᱟ ᱜᱚᱫ ᱠᱟᱵᱤᱱᱟ, ᱪᱚᱞᱚ᱾ ᱦᱳᱭ, ᱪᱚᱞᱚ, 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 ᱪᱚᱞᱚ ᱧᱟᱛᱨᱟ ᱜᱚᱫ ᱠᱟᱵᱤᱱᱟ᱾ ᱞᱚᱜᱚᱱ ᱦᱤᱡᱩᱜ ᱢᱮ, ᱦᱚᱨᱚᱵᱚᱨᱚ ᱠᱚ᱾ ᱪᱚᱞᱚ, ᱪᱚᱞᱚ᱾ ᱫᱩᱞᱟᱹᱲᱤᱭᱟᱹᱧ ᱢᱤᱫ ᱴᱷᱮᱡ ᱠᱮᱫ ᱠᱤᱱᱟ, ᱱᱟᱯᱟᱭᱮᱱᱟ᱾ ᱮᱱᱟ ᱢᱟ, ᱱᱩᱭ ᱫᱟᱹᱭ ᱫᱚ ᱪᱮᱫ ᱮ ᱪᱤᱠᱟᱹ ᱠᱮᱫ? ᱮᱱᱟ ᱩᱱᱤ ᱠᱚᱲᱟ ᱫᱚ ᱚᱠᱚᱭ? ᱦᱟᱹᱱᱤ ᱥᱩᱸᱫᱽᱨᱤ ᱤᱫᱤ ᱠᱟᱛᱮ ᱪᱟᱞᱟᱣ ᱮᱱᱟ᱾ ᱮᱱᱟ ᱪᱮᱫ ᱪᱟᱹᱞᱩ ᱟᱠᱟᱱᱟ ᱱᱚᱣᱟ ᱫᱚ? ᱮᱱᱟ, ᱱᱚᱣᱟ ᱤᱧ ᱢᱟᱨᱟᱝ ᱫᱟᱹᱭ ᱴᱷᱮᱱ ᱞᱟᱹᱭ ᱦᱩᱭᱟᱹᱧᱟ᱾ ᱮᱱᱮ ᱡᱚᱛᱚᱣᱟᱜ ᱪᱟᱵᱟᱭᱮᱱ ᱛᱟᱢᱟ, ᱦᱟᱭ ᱨᱮ, ᱦᱟᱭ ᱨᱮ᱾ ᱚᱱᱟ ᱪᱮᱫ ᱪᱟᱵᱟᱭᱮᱱ ᱛᱤᱧᱟ ᱚᱠᱟᱨᱮ? ᱮᱱᱮ ᱡᱚᱛᱚᱣᱟᱜ ᱪᱟᱵᱟᱭᱮᱱ ᱛᱟᱢᱟ, ᱢᱟᱱᱮ ᱡᱚᱛᱚᱣᱟᱜ ᱪᱟᱵᱟᱭᱮᱱ ᱛᱟᱢᱟ᱾ ᱟᱨ ᱪᱮᱫ ᱦᱚᱸ ᱵᱟᱝ ᱜᱟᱱᱚᱜ ᱛᱟᱢᱟ, ᱚᱱᱟ ᱠᱟᱹᱢᱤ ᱪᱮᱫ ᱦᱚᱸ ᱵᱟᱝ ᱜᱟᱱᱚᱜ ᱛᱟᱢᱟ, ᱦᱟᱭ ᱨᱮ, ᱦᱟᱭ ᱨᱮ᱾ ᱜᱟᱱᱚᱜᱼᱟ ᱵᱟᱝ ᱜᱟᱱᱚᱜᱼᱟ ᱞᱟᱹᱭᱟᱹᱧ ᱢᱮ᱾ ᱮᱱᱟ ᱫᱟᱹᱭ, ᱪᱮᱫ ᱮᱢ ᱞᱟᱹᱭᱟ ᱢᱟᱥᱮ? ᱮᱱᱟ ᱪᱮᱫ ᱱᱟ? ᱟᱢ ᱫᱚ ᱱᱚᱰᱮ, ᱞᱟᱹᱭ ᱢᱮ᱾ ᱱᱚᱜᱼᱚᱭ, ᱟᱢ ᱫᱚ ᱱᱚᱰᱮ ᱥᱚᱵᱚᱫ ᱡᱚᱝᱟᱜ, ᱥᱚᱵᱚᱫ ᱡᱚᱝᱟᱜ ᱢᱮ, ᱟᱨ ᱚᱱᱟ ᱡᱷᱚᱛᱚᱣᱟᱜ ᱪᱟᱵᱟᱭᱮᱱ ᱛᱟᱢᱟ ᱢᱮᱛᱟᱢ᱾ ᱮᱱᱟ ᱨᱟᱭᱵᱟᱨ ᱦᱟᱲᱟᱢ ᱯᱷᱳᱱ ᱨᱩᱣᱟᱹᱲᱟᱭ ᱢᱮ ᱱᱟ᱾ ᱟᱞᱚ ᱠᱚ ᱦᱤᱡᱩᱜ ᱢᱟ᱾ ᱯᱷᱳᱱ ᱨᱩᱣᱟᱹᱲᱟᱭ ᱢᱮ, ᱚᱸᱰᱮ ᱟᱛᱨᱟ ᱦᱚᱲ ᱡᱟᱦᱟᱸ ᱨᱮᱠᱚ ᱥᱮᱴᱮᱨ ᱠᱟᱜᱼᱟ, ᱚᱸᱰᱮ ᱠᱷᱚᱱ ᱜᱮ ᱠᱚ ᱨᱩᱣᱟᱹᱲ ᱢᱟ᱾ ᱮᱱᱟ ᱪᱮᱫᱟᱜ ᱠᱚ ᱨᱩᱣᱟᱹᱲᱟ? ᱮᱱᱟ ᱟᱫᱚ ᱦᱮᱡ ᱠᱟᱛᱮ ᱞᱟᱵᱷ ᱦᱚᱸ ᱪᱮᱫ ᱟᱫᱚ? ᱞᱟᱵᱷ ᱦᱚᱸ ᱵᱟᱹᱱᱩᱜᱼᱟ᱾ ᱟᱨ ᱵᱟᱹᱪᱩᱜᱼᱟ᱾ ᱮᱱᱟ ᱡᱷᱚᱛᱚᱣᱟᱜ ᱨᱚᱯᱚᱲ ᱪᱷᱤᱰᱟᱹᱣ ᱟᱠᱟᱱ ᱫᱚ, ᱛᱮᱦᱮᱧ ᱫᱤᱱ ᱜᱮᱠᱚ ᱦᱤᱡᱩᱜ ᱫᱚ᱾ ᱮᱱᱟ ᱫᱚ ᱦᱮᱡ ᱫᱚᱠᱚ ᱦᱮᱡ ᱠᱚᱜᱼᱟ ᱦᱩᱱᱟᱹᱝ, ᱦᱮᱸ᱾ ᱢᱮᱱᱠᱷᱟᱱ ᱢᱤᱫᱴᱮᱱ ᱵᱷᱤᱞᱤᱭᱟᱱ ᱵᱟᱢ ᱵᱟᱲᱟᱭ ᱠᱟᱫᱟ? ᱵᱷᱤᱞᱤᱭᱟᱱᱮ ᱠᱟᱨᱥᱟᱫᱤ ᱠᱮᱫ ᱫᱚ᱾ ᱮᱱᱟ ᱵᱷᱤᱞᱤᱭᱟᱱᱮ ᱠᱟᱨᱥᱟᱫᱤ ᱠᱮᱫ? ᱟᱨ ᱵᱟᱪᱮᱛᱟ᱾ ᱮᱱᱟ ᱱᱚᱣᱟ ᱵᱷᱤᱛᱤᱨ ᱫᱚ ᱚᱠᱟᱨᱮ ᱵᱷᱤᱞᱤᱭᱟᱱ ᱫᱚ ᱦᱮᱡ ᱮᱱᱟ? ᱮᱱᱟ ᱦᱟᱹᱱᱤ ᱵᱤᱲᱜᱤ ᱫᱟᱹᱭ᱾ ᱪᱮᱫ ᱮ ᱪᱤᱠᱟᱹ ᱠᱮᱜᱼᱟ? ᱮᱱᱟ ᱟᱯᱮᱭᱤᱡ ᱠᱩᱲᱤ ᱢᱟ, ᱦᱮᱸ᱾ ᱮᱱᱟ ᱚᱠᱚᱭ ᱠᱚᱲᱟ ᱥᱟᱞᱟᱜ ᱛᱟᱨ ᱚᱱᱟ ᱤᱭᱟᱹ ᱦᱚᱪᱚ ᱠᱮᱫᱮᱭᱟ? ᱮᱱᱟ ᱪᱤᱠᱟᱹ ᱤᱭᱟᱹ ᱦᱚᱪᱚ ᱠᱮᱫᱮᱭᱟ? ᱮᱱᱟ ᱟᱺᱜᱤᱨ ᱦᱚᱪᱚ ᱠᱮᱫᱮᱭᱟ᱾ ᱮᱱᱟ, ᱢᱮᱫ ᱛᱮ, ᱢᱮᱫ ᱛᱤᱧ ᱠᱚᱭᱚᱜ ᱠᱟᱫ ᱠᱤᱱᱟ, ᱚᱱᱠᱟ ᱰᱩᱨᱩ ᱰᱩᱨᱩ ᱮᱱᱟ᱾ ᱮᱱᱟ᱾ ᱱᱚᱜᱼᱚ ᱱᱚᱝᱠᱟᱭ ᱥᱟᱵ ᱜᱚᱫ ᱠᱟᱫ ᱠᱤᱱᱟ᱾ ᱤᱧ ᱫᱚ ᱱᱤᱛᱚᱜ ᱪᱮᱫ ᱤᱧ ᱪᱤᱠᱟᱹᱭᱟ ᱱᱟ? ᱪᱮᱫ ᱤᱧ ᱪᱤᱠᱟᱹᱭᱟ ᱢᱟᱥᱮ ᱞᱟᱹᱭ ᱢᱮ? ᱚᱱᱮ ᱯᱷᱳᱱ ᱪᱷᱟᱲᱟ ᱪᱮᱫ ᱦᱚᱸ ᱵᱟᱹᱪᱩᱜ ᱛᱟᱢᱟ ᱠᱟᱹᱢᱤ ᱫᱚ᱾ ᱟᱨ ᱯᱷᱳᱱ ᱠᱟᱛᱮᱧ ᱢᱟᱱᱟ ᱨᱩᱣᱟᱹᱲ ᱠᱚᱣᱟ᱾ ᱟᱨ ᱵᱟᱪᱮᱛᱟ᱾ ᱮᱱᱟ ᱩᱱ ᱢᱟᱨᱟᱝ ᱚᱯᱚᱢᱟᱱ, ᱮᱱᱟ ᱱᱩᱭ ᱧᱮᱞ ᱢᱮ, ᱧᱮᱞ ᱢᱮ, ᱛᱤᱱ ᱪᱚᱨᱚᱠ, ᱛᱤᱱ ᱪᱚᱨᱚᱠ, ᱢᱟᱱᱮ ᱛᱟᱞᱟ ᱜᱷᱚᱱᱴᱟ ᱠᱚ ᱞᱟᱜᱟᱣ ᱫᱤᱧᱟ ᱥᱚᱡᱽ᱾ ᱵᱟᱠᱷᱟᱱ ᱩᱱᱠᱩ ᱱᱟᱣᱟ ᱯᱮᱲᱟ ᱠᱚᱠᱚ ᱧᱮᱞ ᱞᱮᱠᱷᱟᱱ ᱪᱮᱫ ᱠᱚᱠᱚ ᱵᱷᱟᱹᱵᱤᱭᱟ, ᱱᱚᱣᱟ ᱟᱹᱛᱩ ᱨᱮᱱ ᱵᱟᱹᱦᱩ ᱠᱩᱲᱤ ᱫᱚ ᱱᱚᱝᱠᱟ ᱡᱟᱦᱟᱸ ᱞᱮᱠᱟ ᱦᱤᱴᱟᱹᱝ ᱡᱷᱟᱲᱟᱝ᱾ ᱚᱱᱟ ᱠᱷᱟᱹᱛᱤᱨ ᱱᱚᱜᱼᱚ ᱱᱚᱝᱠᱟᱧ ᱯᱷᱟᱨᱪᱟ ᱟᱠᱟᱱᱟ, ᱢᱮᱠᱟᱯ ᱯᱷᱟᱨᱪᱟ ᱟᱠᱟᱱᱟ᱾ ᱤᱧ ᱦᱚᱸ ᱧᱮᱞ ᱢᱮ, ᱮᱱᱟ ᱥᱮᱛᱟᱜ ᱠᱷᱚᱱᱟᱜ ᱡᱚᱛᱚᱣᱟᱜ ᱨᱮᱰᱤ ᱴᱷᱤᱠ ᱠᱟᱛᱮᱧ ᱦᱮᱡ ᱟᱠᱟᱱᱟ᱾ ᱱᱚᱣᱟ ᱠᱚᱧ ᱥᱟᱯᱷᱟ ᱤᱫᱤᱭᱟ, ᱱᱚᱣᱟ ᱴᱩᱠᱩᱡ ᱡᱚᱜ ᱤᱭᱟᱹ, ᱞᱩᱜᱽᱲᱤ ᱱᱟᱜ, ᱱᱚᱣᱟᱧ ᱥᱟᱯᱷᱟ ᱤᱫᱤᱭᱟ, ᱚᱱᱟ ᱠᱚ ᱟᱫᱚ ᱥᱟᱯᱷᱟ ᱯᱚᱨᱤᱥᱠᱟᱨ ᱵᱟᱝ ᱫᱚᱦᱚᱭ ᱠᱷᱟᱱ ᱫᱚ ᱩᱱ ᱢᱟᱨᱟᱝ ᱜᱷᱚᱴᱚᱱᱟ ᱜᱷᱚᱴᱟᱣᱮᱱᱟ᱾ ᱟᱨ ᱵᱟᱪᱮᱛᱟ᱾ ᱪᱮᱫ ᱤᱧ ᱪᱤᱠᱟᱹᱭᱟ, ᱱᱩᱭ ᱢᱟᱹᱭ ᱫᱚ ᱵᱟᱹᱧ ᱟᱲᱟᱜᱮᱭᱟ ᱱᱟ᱾ ᱪᱮᱫ ᱮ ᱵᱷᱟᱹᱵᱤ ᱠᱟᱫᱤᱧᱟ ᱱᱟ? ᱟᱡ ᱱᱚᱣᱟ ᱟᱹᱛᱩ ᱨᱮ ᱟᱸᱜᱤᱨ ᱠᱟᱛᱮ ᱦᱮᱡ ᱞᱮᱱᱟᱭ ᱢᱮᱱᱛᱮ ᱱᱚᱣᱟ ᱟᱹᱛᱩ ᱨᱮ ᱡᱷᱚᱛᱚ ᱠᱩᱲᱤ ᱟᱸᱜᱤᱨ ᱦᱚᱪᱚᱭᱮᱫ ᱠᱚᱣᱟᱭ᱾ ᱡᱷᱚᱛᱚ ᱠᱩᱲᱤ ᱜᱮ ᱢᱟᱥᱮ ᱦᱟᱹᱱᱤ ᱰᱩᱢᱱᱤ ᱞᱟᱹᱭ ᱢᱮᱥᱮ᱾ ᱩᱱᱤ ᱡᱟᱶᱟᱭ ᱮᱱᱟ ᱟᱸᱜᱤᱨ ᱠᱟᱛᱮ, ᱯᱮ ᱫᱤᱱ ᱯᱚᱨᱮ ᱪᱷᱟᱹᱰᱩᱭ ᱟᱛᱮ ᱦᱮᱡ ᱮᱱᱟ᱾ ᱮᱱᱟ, ᱟᱨ ᱩᱱᱤ ᱤᱭᱟᱹ, ᱩᱱᱤ ᱯᱟᱹᱱᱰᱨᱤ? ᱦᱳᱭ᱾ ᱮᱱᱟ ᱩᱱᱤ ᱦᱚᱸ ᱡᱟᱶᱟᱭ ᱦᱚᱪᱚ ᱞᱮᱫᱮᱭᱟ᱾ ᱩᱱᱤ ᱦᱚᱸ ᱪᱷᱟᱹᱰᱩᱭ ᱟᱛᱮ ᱩᱱᱤ ᱪᱷᱟᱹᱰᱩᱭ ᱠᱟᱛᱮ ᱜᱮ ᱢᱮᱱᱟᱭᱟ᱾ ᱪᱷᱤ, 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 ᱢᱟᱱᱮ ᱡᱷᱚᱛᱚ ᱠᱩᱲᱤ ᱜᱮ ᱪᱷᱟᱹᱰᱩᱭ ᱪᱟᱵᱟᱜ ᱠᱟᱱᱟ ᱠᱚ ᱱᱚᱣᱟ ᱟᱹᱛᱩ ᱨᱮ᱾ ᱡᱟᱦᱟᱸ ᱛᱤᱱᱟᱹᱜ ᱡᱟᱶᱟᱭ ᱛᱟᱠᱚ᱾ ᱟᱡ ᱜᱮᱛᱚ ᱡᱟᱶᱟᱭᱮᱫ ᱠᱚᱣᱟ, ᱟᱡ ᱜᱮ ᱪᱷᱟᱹᱰᱩᱭ ᱦᱚᱪᱚᱭᱮᱫ ᱠᱚᱣᱟ᱾ ᱮᱱᱟ ᱟᱡ ᱜᱮ ᱚᱱᱠᱟᱱᱤᱡ ᱫᱚ, ᱚᱱᱠᱟ ᱜᱮ ᱦᱮᱡ ᱟᱠᱟᱱ ᱫᱚ᱾ ᱟᱫᱚ ᱪᱮᱫ ᱵᱟᱭ ᱡᱟᱶᱟᱭ ᱦᱚᱪᱚ ᱠᱚᱣᱟ ᱢᱟᱥᱮ? ᱱᱚᱣᱟ ᱟᱹᱛᱩ ᱢᱟ ᱵᱚᱫᱱᱟᱢ ᱪᱟᱵᱟ ᱠᱮᱫ᱾ ᱵᱟᱹᱧ ᱟᱲᱟᱜ ᱮᱭᱟ ᱱᱟ, ᱵᱟᱹᱧ ᱟᱲᱟᱜ᱾ ᱪᱮᱫ ᱱᱟ? ᱛᱤᱱ ᱱᱟᱯᱟᱭ ᱢᱟᱥᱮ, ᱮᱱᱟ ᱫᱚᱝ ᱠᱚᱵᱚ ᱮᱱᱮᱡ ᱠᱮᱫᱟ ᱵᱟᱝ ᱥᱮ? ᱟᱫᱚ? ᱢᱟ, ᱢᱟ, ᱥᱟᱯᱲᱟᱣ ᱛᱟᱢ, ᱫᱮᱞᱟ᱾ ᱢᱟ, ᱪᱚ, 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 ᱞᱟᱜᱮ ᱪᱚ, ᱮᱢᱟᱭ ᱠᱟᱹᱱᱟᱹᱧ᱾ ᱦᱤᱡᱩᱜ ᱠᱟᱱᱟ, ᱪᱚᱞᱚ, ᱪᱚᱞᱚ, ᱪᱚᱞᱚ᱾ ᱮᱱᱟ, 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 ᱱᱚᱰᱮ ᱪᱮᱫ ᱮᱢ ᱜᱤᱛᱤᱡ ᱠᱟᱱᱟ? ᱮᱱᱟ, ᱪᱮᱫ ᱮᱢ ᱜᱤᱛᱤᱡ ᱠᱟᱱᱟ? ᱟᱢ ᱫᱚ ᱪᱮᱫ ᱢᱟᱹᱞᱤᱥ ᱠᱟᱱᱟᱢ ᱡᱟᱸᱜᱟ, ᱦᱮᱸ? ᱪᱮᱫ ᱢᱟᱹᱞᱤᱥ ᱠᱟᱱᱟᱢ ᱫᱚ? ᱪᱮᱫ ᱪᱮᱫ ᱮᱢ ᱩᱴᱷᱟᱹᱣ ᱫᱚ? ᱯᱩᱭᱥᱟᱹ ᱮᱢᱟᱹᱧ ᱞᱟᱹᱜᱤᱫ ᱱᱟ᱾ ᱯᱩᱭᱥᱟᱹ ᱮᱢᱟᱢ ᱞᱟᱹᱜᱤᱫ? ᱱᱟ, ᱧᱮᱞ ᱠᱮᱫᱟ, ᱯᱩᱭᱥᱟᱹ ᱞᱟᱹᱜᱤᱫ ᱦᱟᱹᱱᱤ᱾ ᱤᱧ ᱫᱚᱧ ᱢᱩᱡᱽᱨᱤ ᱠᱟᱣᱱᱟ, ᱟᱵᱤᱱᱟᱜ ᱫᱚ ᱪᱮᱫ ᱪᱟᱞᱟᱜ ᱠᱟᱱᱟ ᱱᱟ? ᱢᱩᱡᱽᱨᱤ ᱠᱟᱱᱟ, ᱦᱮᱸ? ᱟᱹᱞᱤᱧ ᱠᱩᱲᱤ ᱟᱸᱜᱤᱨ ᱦᱚᱪᱚ ᱠᱟᱛᱮ ᱟᱢ ᱫᱚ ᱥᱟᱱᱛᱤ ᱛᱮᱢ ᱡᱟᱹᱯᱤᱫ ᱠᱟᱜ ᱵᱟᱝ? ᱟᱯᱮ ᱪᱮᱫ ᱚᱱᱠᱟ ᱫᱚ ᱱᱟᱢ ᱞᱟᱹᱭᱮᱜᱼᱟ? ᱵᱮᱨᱮᱫ ᱢᱮ, ᱵᱮᱨᱮᱫ ᱢᱮ᱾ ᱦᱳᱭ ᱱᱟ, ᱟᱞᱮᱭᱟᱜ ᱜᱮ᱾ ᱢᱟ, ᱱᱟ, ᱵᱚᱦᱚᱜ ᱨᱮ᱾ ᱮᱱᱟ, ᱟᱯᱮ ᱪᱮᱫ ᱚᱱᱠᱟ ᱫᱚ ᱱᱟ? ᱥᱚᱸᱜᱮ ᱞᱟᱝ, ᱪᱮᱫ ᱢᱤᱫ ᱥᱚᱸᱜᱮ ᱪᱮᱫ ᱱᱟ ᱠᱷᱟᱹᱯᱟᱹᱨᱤ? ᱪᱮᱫ ᱫᱚ ᱵᱟᱝ ᱠᱷᱟᱹᱯᱟᱹᱨᱤ? ᱪᱮᱫ ᱟᱯᱮ ᱠᱩᱲᱤ, ᱦᱟᱯᱮ ᱱᱟ, ᱟᱯᱮ ᱠᱩᱲᱤᱧ ᱟᱸᱜᱤᱨ ᱦᱚᱪᱚ ᱠᱮᱫᱮᱭᱟ, ᱤᱧ ᱫᱚ ᱪᱮᱫ ᱯᱷᱳᱴᱳᱢ ᱫᱚᱦᱚ ᱠᱟᱜᱼᱟ ᱵᱟᱝ? ᱮᱱᱟ ᱥᱟᱹᱠᱷᱤ ᱢᱮᱱᱟᱹᱧ ᱫᱚ ᱱᱟ᱾ ᱮᱱᱟ ᱱᱩᱭ ᱥᱟᱹᱠᱷᱤ ᱫᱚ᱾ ᱮᱱᱟ, ᱱᱩᱭ ᱢᱮᱱᱟᱭ ᱠᱟᱱᱟ᱾ ᱮ ᱫᱟᱹᱭ᱾ ᱮᱱᱟ ᱟᱢ ᱢᱟ ᱤᱧ ᱴᱷᱮᱱ ᱮᱢ ᱪᱟᱞᱟᱣ ᱮᱱᱟ, ᱪᱮᱫ ᱥᱟᱹᱠᱷᱤ? ᱚᱸᱰᱮ ᱫᱚ 1 ᱜᱷᱚᱱᱴᱟ ᱜᱟᱱ ᱤᱡ ᱟᱥᱮ ᱫᱟᱫᱟ? ᱦᱳᱭ᱾ ᱦᱮᱸ? 1 ᱜᱷᱚᱱᱴᱟ ᱜᱟᱱ ᱤᱡ ᱚᱰᱚᱠᱚᱜ ᱠᱟᱱ ᱟᱫᱚ ᱛᱟᱦᱮᱸᱫ᱾ ᱤᱡ ᱜᱮᱭᱟ ᱢᱮᱱᱛᱮ ᱢᱮᱫ ᱫᱚ ᱪᱮᱫ ᱤᱡ ᱨᱮ ᱛᱚᱯᱟ ᱠᱮᱫ ᱛᱟᱭᱟ? ᱦᱮᱸ? ᱯᱷᱳᱴᱳ ᱫᱮᱠᱷᱚ ᱤᱧ ᱢᱮ᱾ ᱯᱷᱳᱴᱳ ᱫᱚ ᱱᱟ ᱚᱠᱟᱨᱮ ᱢᱮᱫ ᱨᱮᱜᱮ ᱯᱷᱳᱴᱳ ᱟᱠᱟᱫ ᱯᱮ ᱫᱚ᱾ ᱦᱟᱹᱱᱤ ᱱᱟᱹᱭᱟᱜ ᱠᱟᱛᱷᱟ ᱟᱞᱚᱯᱮ ᱢᱮᱛᱟᱹᱧᱟ᱾ ᱦᱟᱹᱱᱤ ᱱᱟᱹᱭᱟᱜ ᱠᱟᱛᱷᱟ᱾ ᱢᱟᱥᱮ, ᱟᱹᱰᱤ ᱰᱤᱝᱜᱽᱨᱤ ᱠᱩᱲᱤ ᱠᱟᱱᱟ ᱱᱟ᱾ ᱟᱢ, ᱟᱹᱰᱤ ᱰᱤᱝᱜᱽᱨᱤ ᱠᱩᱲᱤ ᱠᱟᱱᱟ᱾ ᱟᱢ ᱤᱭᱟᱹᱧ ᱢᱮ᱾ ᱮᱱᱟ ᱚᱠᱟ, ᱦᱮᱸ? ᱚᱠᱟ ᱞᱟᱹᱜᱤᱫ? ᱵᱮᱨᱮᱫ, ᱪᱮᱫ, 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 ᱨᱚᱯᱚᱲ ᱱᱟ ᱥᱚᱢᱟᱫᱷᱟᱱ ᱞᱮᱱ ᱜᱮ, ᱟᱢ ᱵᱤᱨᱭᱟᱱᱤᱢ ᱚᱰᱚᱠ ᱠᱟᱱᱟ ᱟᱹᱰᱤ ᱢᱚᱡᱽ᱾ ᱟᱨ ᱢᱚᱡᱽ ᱛᱮ ᱵᱤᱨᱭᱟᱱᱤ᱾ ᱵᱮᱨᱮᱫ ᱢᱮ ᱱᱟ᱾ ᱵᱮᱨᱮᱫ ᱢᱮ ᱱᱟ ᱫᱟᱹᱭ᱾ ᱪᱮᱫ ᱮᱢ ᱵᱷᱟᱹᱵᱤᱭᱮᱫ ᱛᱤᱧᱟ? ᱪᱮᱫ ᱮᱢ ᱵᱷᱟᱹᱵᱤ? ᱤᱧ ᱟᱹᱛᱩ ᱴᱚᱞᱟ ᱯᱟᱲᱟ ᱨᱮᱢ ᱚᱯᱚᱢᱟᱱ ᱦᱚᱪᱚ ᱠᱤᱫᱤᱧ ᱛᱟᱦᱮᱱᱟ᱾ ᱚᱯᱚᱢᱟᱱ ᱦᱚᱪᱚ ᱠᱮᱫ ᱢᱤᱭᱟᱹᱧ᱾ ᱟᱫᱚ ᱛᱤᱥ ᱠᱚᱨᱮ ᱠᱷᱚᱱ ᱚᱱᱟ ᱫᱚ ᱠᱟᱨᱥᱟ ᱫᱚᱢ ᱪᱟᱹᱞᱩ ᱠᱟᱜᱼᱟ? ᱵᱟᱝᱟ, ᱟᱢᱮᱢ ᱚᱯᱚᱢᱟᱱ᱾ ᱟᱫᱚ ᱚᱠᱚᱭ ᱚᱯᱚᱢᱟᱱᱮᱱᱟ? ᱦᱮᱱᱟ? ᱟᱢᱮᱢ ᱚᱯᱚᱢᱟᱱ᱾ ᱟᱫᱚ ᱚᱠᱚᱭ ᱚᱯᱚᱢᱟᱱᱮᱱᱟ? ᱪᱤᱞᱤ ᱪᱤᱠᱟᱹᱭᱮᱱ ᱛᱮ? ᱪᱤᱞᱤ ᱪᱤᱠᱟᱹᱭᱮᱱᱟ? ᱪᱤᱞᱤ ᱜᱚᱡ ᱮᱱᱟᱭ? ᱟᱞᱮ ᱢᱟᱹᱭ ᱪᱮᱫᱟᱜ ᱮᱢ ᱟᱸᱜᱤᱨ ᱦᱚᱪᱚ ᱠᱮᱫᱮᱭᱟ? ᱜᱚᱡ ᱮ ᱞᱟᱹᱭ ᱠᱮᱜᱼᱟ ᱢᱟ ᱱᱤᱛ ᱠᱷᱟᱱ ᱜᱮ᱾ ᱟᱯᱮ ᱢᱟᱹᱭ ᱟᱸᱜᱤᱨ ᱦᱚᱪᱚ ᱠᱤᱫᱤᱧᱟ᱾ ᱟᱫᱚ? ᱮᱱᱟᱭ ᱫᱩᱞᱟᱹᱲ ᱠᱮᱜᱼᱟᱭ, ᱟᱸᱜᱤᱨ ᱮᱱᱟᱭ, ᱛᱚᱵᱮ ᱤᱧ ᱫᱚ ᱪᱤᱞᱤ, ᱤᱧ ᱫᱚ ᱱᱚᱰᱮ ᱫᱚ ᱪᱮᱫ ᱠᱟᱹᱢᱤ ᱛᱤᱧ ᱢᱟᱥᱮ? ᱮᱱᱟ ᱟᱢ ᱜᱮ ᱜᱩᱰᱤᱫᱟᱨ ᱢᱟ, ᱟᱢ ᱜᱮ ᱵᱷᱤᱞᱤᱭᱟᱱ ᱢᱟ ᱢᱚᱥᱛᱚ᱾ ᱚᱛᱮ? ᱮᱱᱟ ᱟᱢ ᱜᱮ ᱟᱸᱜᱤᱨ ᱦᱚᱪᱚ ᱠᱮᱫᱮ ᱫᱚ᱾ ᱟᱢ ᱜᱮ ᱵᱷᱤᱞᱤᱭᱟᱱ ᱢᱟ᱾ ᱮᱱᱟ ᱵᱷᱤᱞᱤᱭᱟᱱ ᱞᱮᱠᱟᱧ ᱧᱮᱞᱚᱜ ᱠᱟᱱᱟ, ᱢᱟᱱᱮ ᱱᱤᱥᱩᱣᱟᱹ ᱱᱚᱰᱮ ᱦᱮᱱᱟᱜ ᱛᱤᱧᱟ, ᱫᱟᱹᱲᱦᱤ ᱢᱮᱱᱟᱜ ᱛᱤᱧᱟ, ᱱᱚᱰᱮ ᱤᱧ ᱫᱚ ᱦᱤᱨᱳᱭᱤᱱ ᱵᱤᱱ ᱞᱟᱹᱭ ᱞᱮᱠᱷᱟᱱ ᱤᱧ ᱫᱚᱧ ᱯᱟᱹᱛᱭᱟᱹᱣ ᱠᱚᱜᱼᱟ᱾ ᱵᱷᱤᱞᱤᱭᱟᱱ ᱠᱤᱱᱛᱩ ᱪᱮᱫ ᱞᱮᱠᱟ? ᱟᱢ ᱵᱩᱰᱷᱤ ᱫᱚ ᱚᱠᱚᱭᱟᱜ ᱦᱤᱨᱳᱭᱤᱱ? ᱟᱢ ᱦᱤᱨᱳᱭᱤᱱ᱾ ᱵᱟᱝ, ᱵᱟᱝ, ᱟᱢ ᱦᱤᱨᱳᱭᱤᱱ᱾ ᱦᱤᱨᱳ ᱞᱮᱠᱟᱢ ᱧᱮᱞᱚᱜ ᱠᱟᱱᱟ᱾ ᱢᱮᱠᱟᱯ ᱟᱠᱟᱱᱟᱹᱧ, ᱧᱮᱞ ᱢᱮ ᱱᱟ, ᱢᱮᱠᱟᱯ ᱟᱠᱟᱱᱟᱹᱧ᱾ ᱪᱚᱨᱚᱠ ᱧᱮᱞᱚᱜ ᱠᱟᱱᱟ ᱦᱤᱨᱳ ᱦᱤᱨᱳ᱾ ᱦᱟᱯᱮ ᱡᱮ ᱟᱢ ᱫᱚ ᱛᱤᱨᱮ ᱛᱚᱲᱚᱜ ᱢᱮ᱾ ᱟᱹᱰᱤ ᱪᱮᱦᱨᱟ ᱠᱟᱱᱟ ᱵᱟ᱾ ᱮ, ᱱᱩᱭ ᱚᱱᱟ ᱦᱚᱸᱭ ᱠᱩᱥᱤᱭᱟᱜ ᱠᱟᱱᱟ ᱱᱟ ᱫᱟᱹᱭ ᱫᱚ, ᱚᱱᱟ ᱵᱩᱲᱦᱤ ᱪᱮᱦᱨᱟᱢ ᱠᱩᱥᱤᱭᱟᱜ ᱠᱟᱱ ᱛᱟᱭᱟ ᱵᱟ? ᱟᱢ ᱢᱤᱫᱴᱟᱝ ᱧᱮᱞ ᱢᱮ ᱱᱚᱜᱼᱚᱭ, ᱟᱫᱚ ᱱᱚᱜᱼᱚ ᱱᱚᱝᱠᱟ ᱯᱩᱭᱥᱟᱹᱭ ᱮᱢᱟᱹᱧ ᱞᱟᱹᱜᱤᱫ ᱫᱚ᱾ ᱯᱩᱭᱥᱟᱹ ᱮᱢᱟᱢᱟ ᱢᱮᱱᱛᱮ ᱩᱱᱤ ᱵᱩᱲᱦᱤ ᱦᱚᱸ ᱦᱤᱨᱳᱭᱤᱱ ᱢᱮᱱᱛᱮᱢ ᱱᱩᱭ ᱫᱚ ᱢᱟᱹᱞᱤᱥ ᱤᱧ ᱟᱹᱜᱩ ᱠᱟᱫᱮᱭᱟ᱾ ᱢᱟᱹᱞᱤᱥ ᱮᱢ ᱟᱹᱜᱩ ᱱᱚᱰᱮ ᱦᱚᱲᱟᱜ ᱥᱚᱝᱥᱟᱨ ᱮᱢ ᱤᱭᱟᱹᱭᱮᱫ ᱛᱟᱠᱚ ᱛᱮ ᱱᱚᱰᱮ ᱥᱮᱸᱜᱮᱞ ᱮᱢ ᱫᱷᱚᱨᱟᱣᱮᱫ ᱛᱮ ᱱᱚᱰᱮ ᱵᱤᱞᱤᱭᱟᱱ ᱮᱢ ᱥᱟᱡᱟᱜ ᱠᱟᱱᱟ ᱵᱟ? ᱵᱤᱞᱤᱭᱟᱱ, ᱵᱤᱞᱤᱭᱟᱱ ᱫᱚ ᱟᱞᱚᱢ ᱢᱮᱛᱟᱹᱧᱟ᱾ ᱠᱩᱲᱤ ᱵᱤᱞᱤᱭᱟᱱ ᱠᱟᱱᱟᱢ ᱱᱟ, ᱠᱩᱲᱤ ᱵᱤᱞᱤᱭᱟᱱ ᱠᱟᱱᱟᱢ᱾ ᱠᱩᱲᱤ ᱵᱤᱞᱤᱭᱟᱱ᱾ ᱦᱳᱭ᱾ ᱥᱤᱨᱤᱭᱟᱞ ᱨᱮ ᱚᱠᱟ ᱞᱮᱠᱟ ᱠᱚ ᱤᱭᱟᱹ ᱠᱟᱨᱥᱟ ᱫᱮᱭᱟ, ᱚᱱᱠᱟᱱᱤᱡ ᱟᱢ ᱫᱚ ᱚᱱᱠᱟᱱᱤᱡ ᱠᱟᱱᱟᱢ᱾ ᱚᱱᱟ ᱥᱤᱨᱤᱭᱟᱞ ᱧᱮᱞ ᱛᱮᱢ ᱴᱷᱤᱠᱟᱹ ᱟᱠᱟᱫᱟ᱾ ᱟᱯᱮᱭᱤᱡ ᱠᱩᱲᱤ ᱫᱚ ᱟᱡ ᱮ ᱫᱩᱞᱟᱹᱲ ᱠᱮᱜᱼᱟᱭ, ᱟᱡ ᱮ ᱟᱺᱜᱤᱨ ᱮᱱᱟᱭ, ᱟᱡᱟᱜ ᱵᱮᱯᱟᱨ ᱠᱟᱱᱟ᱾ ᱟᱺᱜᱤᱨ ᱠᱚ ᱤᱧ ᱫᱚ ᱚᱱᱟ ᱛᱟᱞᱟᱨᱮ ᱤᱧ ᱫᱚ ᱪᱮᱫ ᱯᱮ ᱫᱳᱥᱤᱧ ᱠᱟᱱᱟ? ᱟᱺᱜᱤᱨ, ᱪᱮᱫᱟᱜ ᱵᱟᱹᱧ ᱫᱳᱥ, ᱪᱮᱫᱟᱜ ᱵᱟᱹᱧ ᱫᱳᱥ ᱢᱮᱭᱟ? ᱟᱺᱜᱤᱨ ᱠᱚᱣᱟᱭ ᱦᱩᱱᱟᱹᱝ, ᱚᱱᱟ ᱫᱚ ᱟᱡᱟᱜ ᱤᱭᱟᱹ, ᱵᱚᱛᱚᱨ ᱵᱚᱛᱚᱨ ᱫᱚ ᱩᱱᱤ ᱢᱟ ᱢᱮᱱᱟᱜ ᱜᱮ ᱛᱟᱦᱮᱸᱫ, ᱵᱚᱛᱚᱨ ᱠᱚᱣᱟᱭ ᱦᱩᱱᱟᱹᱝ ᱵᱟᱭ ᱟᱺᱜᱤᱨ ᱠᱚᱣᱟ᱾ ᱟᱢ ᱤᱭᱟᱹ ᱟᱥᱯᱚᱨᱫᱟ ᱟᱪᱪᱷᱟ, ᱟᱹᱵᱤᱱ ᱢᱟ ᱢᱟᱹᱭ ᱛᱟᱹᱵᱤᱱ ᱵᱤᱱ ᱦᱮᱡ ᱮᱱᱟ, ᱤᱧ ᱞᱤᱧ ᱪᱟᱞᱟᱣ ᱮᱱᱟ ᱞᱩᱜᱽᱲᱤ ᱥᱟᱯᱷᱟ᱾ ᱮᱱᱟ ᱟᱢ ᱢᱟᱢ ᱦᱚᱨᱦᱚ ᱞᱮᱫᱮ ᱫᱚ᱾ ᱦᱳᱭ, ᱦᱚᱨᱦᱚ ᱠᱟᱫᱮᱭᱟ᱾ ᱦᱚᱨᱦᱚ ᱠᱟᱫᱮᱭᱟ᱾ ᱟᱫᱚ ᱟᱡ ᱟᱺᱜᱤᱨᱚᱜ ᱠᱷᱟᱱ ᱤᱧ ᱫᱚ ᱤᱧ ᱪᱤᱠᱟᱹᱭᱟ? ᱟᱫᱚ ᱵᱟᱢ ᱢᱟᱱᱟ ᱫᱟᱲᱮᱭᱟᱫᱮᱭᱟ, ᱵᱟᱢ ᱟᱠᱚᱴ ᱞᱮᱫᱮᱭᱟ᱾ ᱢᱮᱛᱟᱢ ᱛᱮᱦᱮᱧ ᱟᱢ ᱞᱟᱹᱜᱤᱫ ᱱᱟᱣᱟ ᱪᱚᱞᱚ ᱚᱱᱛᱮ ᱨᱮ ᱢᱟᱹᱞᱤᱪᱤᱧ ᱢᱮ᱾ ᱚᱠᱟ, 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 ᱚᱠᱟ? ᱱᱚᱰᱮ ᱢᱤᱴᱤᱝ ᱵᱟᱝ ᱪᱟᱵᱟ ᱟᱠᱟᱱᱟ, ᱚᱠᱟ ᱛᱮᱢ ᱫᱟᱹᱲᱮᱜᱼᱟ? ᱦᱮᱸ, ᱚᱠᱟ ᱛᱮᱢ ᱪᱟᱞᱟᱜ ᱠᱟᱱᱟ? ᱚᱠᱟ ᱛᱮᱢ ᱪᱟᱞᱟᱜ ᱠᱟᱱᱟ? ᱱᱚᱰᱮ ᱛᱤᱸᱜᱩ ᱢᱮ᱾ ᱮ, ᱫᱟᱹᱲ ᱠᱮᱫᱟ᱾ ᱮ, ᱱᱩᱭ ᱫᱚ ᱟᱨᱚ ᱫᱟᱹᱲ ᱦᱚᱪᱚᱭᱮᱱᱟ᱾ ᱚᱠᱟ ᱛᱮᱢ ᱫᱟᱹᱲ? ᱯᱚᱭᱥᱟᱧ ᱮᱢᱟᱢᱟ, ᱢᱟᱹᱞᱤᱪᱤᱧ ᱢᱮ᱾ ᱚᱠᱟ ᱛᱮ? ᱚᱠᱟ ᱛᱮᱵᱤᱱ ᱤᱫᱤᱧ ᱠᱟᱱᱟ ᱱᱚᱝᱠᱟ ᱫᱚ? ᱵᱟᱭ, ᱵᱟᱭᱤᱧ ᱟᱹᱪᱩᱨ ᱵᱤᱱᱟ, ᱵᱟᱹᱵᱤᱱ ᱴᱷᱤᱠᱟᱹ ᱠᱟᱹᱫᱤᱧᱟ᱾ ᱵᱟᱭ, ᱩᱱᱤ, ᱦᱳᱭ, ᱚᱱᱟ ᱛᱟᱜᱽᱲᱟ ᱜᱮ ᱫᱚ, ᱵᱟᱭ, ᱵᱟᱭ, ᱵᱟᱭ ᱟᱹᱪᱩᱨ ᱵᱤᱱᱟ ᱩᱱᱤ ᱫᱚ᱾ ᱛᱤᱸᱜᱩ ᱢᱮ ᱞᱚᱜᱚᱱ᱾ ᱮ, ᱛᱤᱸᱜᱩ ᱢᱮ, ᱥᱚᱢᱟᱫᱷᱟᱱ ᱢᱮ᱾ ᱩᱰᱟᱹᱱ ᱜᱟᱹᱰᱤ ᱯᱟᱝᱠᱷᱟ ᱞᱮᱠᱟᱧ ᱟᱹᱪᱩᱨ ᱵᱤᱱᱟ᱾ ᱚᱠᱟ ᱞᱮᱠᱟ ᱵᱤᱱ ᱤᱫᱤ ᱠᱟᱱᱟ? ᱟᱹᱞᱤᱧ ᱫᱚᱞᱤᱧ ᱞᱚᱜᱚᱱ ᱟᱹᱜᱩ ᱠᱟᱭ᱾ ᱞᱚᱜᱚᱱ ᱟᱹᱜᱩ ᱠᱟᱭ, ᱢᱮᱛᱟᱢ ᱠᱟᱱᱟ᱾ ᱞᱚᱜᱚᱱ ᱟᱹᱜᱩ ᱠᱟᱭ, ᱞᱚᱜᱚᱱ ᱟᱹᱜᱩ ᱠᱟᱭ᱾ ᱚᱠᱟᱨᱮᱢ ᱵᱷᱮᱡᱟ ᱠᱟᱭᱟ? ᱛᱤᱱᱟᱹᱜ ᱪᱚᱨᱚᱠ, ᱦᱮᱸ? ᱛᱤᱱᱟᱹᱜ ᱪᱚᱨᱚᱠ ᱫᱚᱝ ᱠᱚᱵᱚ ᱮᱱᱮᱡ ᱠᱮᱭᱟ ᱦᱩᱱᱟᱹᱝ᱾ ᱟᱫᱚ? ᱢᱟᱱᱮ ᱟᱹᱰᱤ ᱥᱩᱨ ᱫᱤᱱ ᱵᱷᱤᱛᱤᱨ ᱨᱮ ᱩᱱᱤ ᱛᱟᱦᱮᱸ ᱞᱮᱱᱠᱷᱟᱱ ᱟᱫᱚ ᱪᱮᱫᱟᱜ ᱫᱚᱝ ᱫᱚ ᱵᱟᱭ ᱮᱱᱮᱡ ᱥᱟᱱᱟ ᱠᱮᱭᱟ? ᱦᱮᱸ᱾ ᱵᱟᱥ᱾ ᱟᱪᱪᱷᱟ᱾ ᱟᱭᱳ, ᱟᱭᱳ ᱱᱟ, ᱟᱹᱰᱤ ᱫᱟᱲᱮ ᱠᱩᱲᱤ ᱠᱟᱱᱟ᱾ ᱫᱮ, ᱤᱧᱟᱹᱜ ᱯᱩᱭᱥᱟᱹ ᱮᱢ ᱠᱟᱜ ᱢᱮ, ᱟᱫᱚ ᱪᱟᱞᱟᱜ ᱨᱮᱦᱚᱸ᱾ ᱟᱹᱰᱤ ᱫᱟᱲᱮ ᱠᱩᱲᱤ ᱠᱟᱱᱟ᱾ ᱦᱟᱯᱮ ᱧᱟᱢᱟᱢ ᱠᱟᱱᱟ᱾ ᱮᱢᱟᱢ ᱠᱟᱹᱱᱟᱹᱧ ᱱᱩᱠᱤᱱ᱾ ᱪᱮᱫ ᱱᱟ ᱪᱤᱠᱟᱹᱭ ᱞᱟᱜᱟᱫ? ᱥᱟᱵᱮ ᱢᱮ, ᱥᱟᱵᱮ ᱢᱮ, ᱥᱟᱵᱮ ᱢᱮ᱾ ᱦᱮᱸ᱾ ᱰᱟᱸᱰᱟ ᱨᱮ ᱦᱟᱹᱲᱩᱵ ᱢᱮ᱾ ᱦᱮᱸ᱾ ᱰᱟᱸᱰᱟ ᱨᱮ ᱦᱟᱹᱲᱩᱵ ᱢᱮ᱾ ᱦᱮᱸ᱾ ᱞᱟᱹᱭ ᱞᱮᱢ ᱢᱟ᱾ ᱞᱟᱹᱭ ᱢᱮ᱾ ᱪᱮᱫ ᱠᱟᱨᱥᱟᱫᱤᱢ ᱪᱟᱹᱞᱩ ᱟᱠᱟᱫ ᱛᱮᱢ ᱵᱷᱮᱡᱟ ᱠᱟᱫᱟ? ᱞᱟᱹᱭ ᱢᱮ᱾ ᱞᱟᱹᱭ ᱢᱮ ᱞᱚᱜᱚᱱ᱾ ᱪᱮᱫ ᱠᱟᱨᱥᱟᱫᱤ? ᱞᱟᱹᱭ ᱢᱮ᱾ ᱯᱩᱭᱥᱟᱹ, ᱯᱩᱭᱥᱟᱹ, ᱯᱩᱭᱥᱟᱹ᱾ ᱩᱴᱷᱟᱹᱣ ᱢᱮ ᱞᱚᱜᱚᱱ᱾ ᱩᱱ ᱢᱟᱨᱟᱝ ᱠᱟᱸᱰᱚ ᱠᱚ ᱫᱟᱬᱟ ᱠᱟᱱᱟ ᱱᱚᱰᱮ ᱯᱩᱭᱥᱟᱹ᱾ ᱪᱮᱫ ᱠᱟᱨᱥᱟᱫᱤ? ᱩᱴᱷᱟᱹᱜ ᱠᱟᱱᱟᱢ ᱥᱮ? ᱟᱫᱚ ᱤᱧ ᱩᱴᱷᱟᱹᱜ ᱢᱮ, ᱩᱴᱷᱟᱹᱜ ᱢᱮ ᱞᱚᱜᱚᱱ᱾ ᱵᱚᱫᱢᱟᱥ ᱜᱤᱫᱽᱨᱟᱹ ᱱᱟ, ᱯᱩᱭᱥᱟᱹ ᱠᱷᱟᱹᱛᱤᱨ ᱚᱠᱟ ᱞᱮᱠᱟᱭ ᱪᱟᱠᱚᱨ ᱟᱠᱟᱱᱟ ᱱᱟ᱾ ᱞᱟᱹᱭ ᱢᱮ᱾ ᱦᱟᱯᱮ ᱢᱟ, ᱦᱟᱯᱮ ᱟᱲᱟᱜ ᱞᱤᱧ ᱢᱮ᱾ ᱪᱮᱫ ᱟᱲᱟᱜ ᱞᱤᱧ ᱢᱮ? ᱫᱩᱲᱩᱵ ᱞᱤᱧ ᱢᱮ᱾ ᱫᱩᱲᱩᱵ᱾ ᱦᱮᱸ, ᱪᱮᱫ ᱫᱩᱲᱩᱵ᱾ ᱵᱟᱢ ᱫᱩᱲᱩᱵᱼᱟ? ᱱᱚᱰᱮ ᱫᱚ ᱥᱮᱸᱜᱮᱞᱮᱢ ᱫᱷᱚᱨᱟᱣ ᱟᱫᱚ ᱪᱮᱫ ᱮ ᱞᱟᱹᱭ ᱞᱟᱜᱟᱫ? ᱢᱟᱥᱮ, ᱱᱚᱰᱮ ᱟᱹᱜᱩ ᱨᱩᱣᱟᱹᱲᱮ ᱠᱟᱱᱟ, ᱢᱟᱥᱮ ᱞᱟᱹᱭ ᱢᱮ᱾ ᱞᱟᱹᱭ ᱢᱮ᱾ ᱪᱮᱫ ᱠᱟᱨᱥᱟᱫᱤᱢ ᱪᱟᱹᱞᱩ ᱠᱟᱜᱼᱟ? ᱮᱱᱟ ᱫᱩᱞᱟᱹᱲ ᱫᱩᱯᱞᱟᱹᱲ ᱫᱚ ᱵᱷᱟᱹᱜᱤ ᱥᱟᱹᱜᱟᱹᱭ ᱠᱟᱱᱟ᱾ ᱟᱫᱚ? ᱦᱮᱸ, ᱵᱷᱟᱹᱜᱤ ᱥᱟᱹᱜᱟᱹᱭ ᱠᱟᱱᱟ ᱞᱮ ᱵᱟᱰᱟᱭ᱾ ᱫᱩᱞᱟᱹᱲ ᱫᱩᱯᱞᱟᱹᱲ, ᱫᱩᱞᱟᱹᱲᱤᱭᱟᱹ ᱠᱚ ᱡᱩᱫᱤ ᱵᱟᱢ ᱢᱮᱥᱟ ᱦᱚᱪᱚ ᱟᱠᱚᱣᱟ, ᱩᱱᱠᱩ ᱫᱚ ᱯᱟᱹᱥᱤ ᱜᱩᱡᱩᱜ ᱟᱠᱚ᱾ ᱧᱮᱞ, ᱟᱹᱰᱤᱢ ᱫᱷᱚᱨᱢᱚᱢ ᱠᱟᱹᱢᱤᱭᱮᱫᱼᱟ ᱵᱟᱝᱟ? ᱤᱧᱟᱹᱜ ᱱᱚᱰᱮ ᱫᱚ ᱪᱮᱫ ᱪᱤᱠᱟᱹᱭᱮᱱᱟ? ᱫᱷᱚᱨᱚᱢ ᱰᱟᱦᱟᱨ ᱛᱮ ᱛᱟᱲᱟᱢ ᱯᱮ, ᱵᱚᱭᱦᱟ ᱵᱚᱦᱤᱱ ᱠᱚ, ᱫᱷᱚᱨᱚᱢ ᱰᱟᱦᱟᱨ ᱛᱮ ᱛᱟᱲᱟᱢ ᱯᱮ ᱱᱚᱣᱟ ᱫᱷᱟᱹᱨᱛᱤ ᱯᱩᱨᱤ ᱨᱮ᱾ ᱟᱢ ᱫᱚ ᱟᱹᱰᱤ ᱫᱷᱚᱨᱚᱢ ᱰᱟᱦᱟᱨ ᱛᱮ ᱛᱟᱲᱟᱢ ᱞᱮ᱾ ᱟᱫᱚ ᱫᱷᱚᱨᱚᱢ ᱵᱟᱝ ᱠᱟᱱᱟ, ᱪᱮᱫ ᱠᱟᱱᱟ? ᱡᱩᱫᱤ ᱤᱧ ᱫᱷᱚᱨᱚᱢ ᱵᱟᱹᱧ ᱠᱟᱹᱢᱤ ᱠᱟᱜᱼᱟ, ᱟᱫᱚ ᱩᱱᱤ ᱵᱚᱫᱚᱞ ᱛᱮ ᱟᱹᱵᱤᱱ ᱵᱤᱱ ᱥᱚᱝᱥᱟᱨ ᱠᱮᱭᱟ? ᱵᱟᱝᱟ, ᱵᱟᱝᱟ, ᱥᱚᱝᱥᱟᱨ ᱠᱮᱭᱟ ᱵᱤᱱ? ᱵᱟᱝᱟ᱾ ᱮᱸᱜᱟ, ᱩᱱᱟᱹᱜ ᱡᱳᱨ ᱫᱚ ᱟᱞᱚᱢ ᱦᱩᱨᱤᱭᱟ᱾ ᱵᱟᱝᱟ᱾ ᱩᱱᱠᱩ ᱛᱚᱠᱚ ᱚᱰᱚᱠᱚᱜᱼᱟ ᱱᱟ᱾ ᱩᱱᱟᱹᱜ ᱡᱳᱨ ᱫᱚ ᱟᱞᱚᱢ ᱦᱩᱨᱤᱭᱟ᱾ ᱵᱤᱫᱮᱥ ᱨᱮ ᱚᱠᱟ ᱞᱮᱠᱟ ᱠᱚ ᱵᱩᱡᱷᱟᱹᱣᱟ? ᱟᱫᱚ? ᱟᱹᱵᱤᱱ ᱵᱤᱱ ᱥᱚᱝᱥᱟᱨ ᱠᱮᱭᱟ ᱵᱟᱝ? ᱮᱱᱟ ᱥᱚᱝᱥᱟᱨ ᱫᱚ ᱵᱟᱝ ᱧᱟᱢ᱾ ᱦᱳᱭ᱾ ᱩᱱᱤ ᱨᱚᱯᱚᱲ ᱠᱟᱱ ᱛᱟᱦᱮᱸ, ᱨᱚᱯᱚᱲ ᱠᱟᱱ ᱛᱟᱦᱮᱸ᱾ ᱦᱳᱭ᱾ ᱟᱫᱚ ᱵᱟᱭ ᱧᱤᱨ ᱠᱚᱜᱼᱟ ᱦᱩᱱᱟᱹᱝ ᱡᱩᱫᱤ ᱩᱱᱤ ᱟᱨ ᱢᱤᱫᱴᱤᱡ ᱥᱟᱞᱟᱜ ᱥᱚᱝᱥᱟᱨ ᱠᱮᱭᱟ, ᱩᱱᱤ ᱥᱟᱞᱟᱜ ᱫᱚ ᱫᱩᱞᱟᱹᱲ ᱫᱚ ᱵᱟᱝ ᱦᱩᱭ ᱠᱚᱜ ᱛᱟᱭᱟ ᱵᱟᱝ? ᱦᱳᱭ, ᱦᱳᱭ᱾ ᱦᱮᱸ? ᱥᱚᱝᱥᱟᱨ 18ᱴᱤ ᱥᱚᱝᱥᱟᱨᱮᱢ ᱡᱚᱲᱟᱣ ᱞᱟᱹᱜᱤᱫ ᱵᱟᱝᱟ? ᱵᱟᱝᱟ, ᱢᱤᱫᱴᱟᱝ ᱜᱮᱞᱮ ᱧᱮᱞ ᱞᱮᱫᱮᱭᱟ ᱡᱟᱶᱟᱭ ᱫᱚ᱾ ᱚᱸᱰᱮ ᱜᱮ ᱡᱷᱚᱛᱚᱣᱟᱜ ᱴᱷᱤᱠ ᱦᱩᱭ ᱞᱮᱱᱟ᱾ 18ᱴᱤ ᱠᱚᱫᱚ ᱵᱟᱝ᱾ 18ᱴᱤ ᱫᱚ ᱚᱠᱟᱨᱮ? ᱦᱮᱱᱟ᱾ ᱠᱷᱟᱹᱞᱤ ᱚᱸᱰᱮ᱾ ᱛᱤᱥ ᱫᱤᱱ ᱠᱷᱚᱡ ᱮ ᱟᱸᱜᱤᱨ ᱠᱚᱭ ᱦᱟᱱᱮ ᱥᱟᱠᱨᱟᱛ ᱠᱷᱚᱱ᱾ ᱟᱫᱚ ᱵᱟᱭ ᱪᱟᱞᱟᱣ ᱞᱮᱱᱟ ᱱᱟ᱾ ᱱᱤᱛᱚᱜ ᱪᱮᱫᱟᱜ ᱪᱟᱞᱟᱣ ᱮᱱᱟ ᱡᱷᱚᱛᱚᱣᱟᱜ ᱴᱷᱤᱠ ᱠᱟᱛᱮ ᱫᱚ? ᱱᱤᱛᱚᱜ ᱫᱚ ᱟᱡ ᱛᱮ ᱱᱤᱛᱮ ᱪᱟᱞᱟᱣ ᱮᱱᱟᱭ, ᱵᱩᱡᱷᱟᱹᱣ ᱠᱮᱜᱼᱟ? ᱟᱡ ᱛᱮᱫᱚ ᱵᱟᱭ ᱪᱟᱞᱟᱣ ᱟᱡ ᱛᱮᱫᱚ ᱵᱟᱝ᱾ ᱟᱢ ᱠᱟᱨᱥᱟᱫᱤᱢ ᱪᱟᱹᱞᱩ ᱠᱟᱜᱼᱟ, ᱟᱢᱮᱢ ᱞᱩᱛᱩᱨ ᱨᱮ ᱪᱮᱫ ᱠᱚ ᱛᱟᱨ ᱯᱩᱛᱩᱨ ᱯᱩᱛᱩᱨᱮᱢ ᱞᱟᱹᱭ ᱠᱟᱣᱫᱮᱭᱟ, ᱵᱟᱠᱷᱟᱱ ᱵᱟᱭ ᱪᱟᱞᱟᱜᱼᱟ᱾ ᱟᱹᱵᱤᱱᱟᱜ ᱤᱭᱟᱹ ᱫᱚ ᱵᱷᱟᱹᱜᱤ ᱴᱷᱤᱠ ᱤᱧ ᱚᱸᱰᱮ ᱵᱟᱲᱟᱭᱟ᱾ ᱞᱟᱹᱭᱟᱫ ᱢᱮᱭᱟ, ᱤᱧ ᱟᱸᱜᱤᱨᱚᱜ ᱞᱟᱜᱟᱫ ᱢᱮᱛᱟᱭ ᱠᱟᱱᱟ, ᱟᱢ ᱧᱮᱧᱮᱞ ᱛᱮᱦᱮᱧ ᱫᱚᱠᱚ ᱦᱤᱡᱩᱜ ᱠᱟᱱᱟ ᱢᱟᱹᱭ, ᱟᱞᱚᱢ ᱪᱟᱞᱟᱜᱼᱟ᱾ ᱚᱱᱟ ᱵᱟᱝ ᱞᱟᱹᱭ ᱠᱟᱛᱮ ᱱᱟ, ᱛᱤ, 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 ᱦᱚᱸ, ᱟᱯᱮᱭᱤᱡ ᱠᱩᱲᱤ ᱫᱚ ᱵᱟᱢ ᱥᱟᱢᱵᱲᱟᱣ ᱫᱟᱲᱮᱭᱟᱭ ᱠᱟᱱᱟ ᱱᱚᱸᱰᱮ ᱫᱚ᱾